ᱡᱚᱦᱟᱨ᱾ ᱢᱟᱲᱟᱝ ᱛᱮ ᱫᱳᱵᱚᱱᱤ ᱯᱚᱱᱰᱤᱛ ᱨᱚᱜᱷᱩᱱᱟᱛᱷ ᱢᱩᱨᱢᱩ ᱩᱭᱦᱟᱹᱨ ᱠᱞᱟᱵᱽ ᱠᱚ ᱥᱟᱨᱦᱟᱣ ᱮᱢ ᱠᱟᱛᱮ ᱛᱮᱦᱮᱧᱟᱜ ᱫᱤᱱ ᱢᱮᱱᱮᱠ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ᱾ ᱱᱚᱣᱟ ᱡᱟᱱᱟᱢ ᱢᱟᱦᱟ ᱫᱚ 121 ᱥᱮᱨᱢᱟ ᱦᱩᱭᱩᱜ ᱠᱟᱱᱟ, ᱢᱮᱱᱢᱮ 101 ᱥᱮᱨᱢᱟ ᱢᱟᱲᱟᱝ ᱯᱚᱱᱰᱤᱛ ᱨᱚᱜᱷᱩᱱᱟᱛᱷ ᱢᱩᱨᱢᱩᱭ ᱡᱟᱱᱟᱢ ᱞᱮᱱᱟ᱾ ᱩᱲᱤᱥᱥᱟ ᱵᱷᱚᱸᱡᱽ ᱫᱤᱥᱚᱢ, ᱵᱷᱚᱸᱡᱽ ᱡᱤᱞᱟᱹ ᱨᱮ ᱰᱟᱦᱟᱨᱰᱤ ᱟᱛᱳ ᱨᱮ᱾ 1905 ᱥᱟᱞ ᱨᱮᱱᱟᱜ 5ᱮᱭ ᱢᱮ, ᱦᱩᱭ ᱫᱟᱲᱮᱭᱟᱜᱼᱟ ᱩᱱ ᱥᱚᱢᱚᱭ ᱫᱚ ᱢᱤᱫᱴᱮᱱ ᱠᱩᱱᱟᱹᱢᱤ, ᱵᱟᱹᱭᱥᱟᱹᱠᱷ ᱠᱩᱱᱟᱹᱢᱤ ᱦᱚᱸ ᱛᱟᱦᱮᱸ ᱠᱟᱱᱟ᱾ ᱩᱱᱤ ᱨᱮᱱ ᱟᱯᱟᱛ ᱫᱚ ᱛᱟᱦᱮᱸ ᱠᱟᱱᱟᱭ ᱥᱤᱫ ᱦᱮᱢᱵᱨᱚᱢ ᱥᱮ ᱥᱤᱫ ᱢᱩᱨᱢᱩ ᱥᱮ ᱱᱚᱱᱫᱚᱞᱟᱞ ᱢᱩᱨᱢᱩ᱾ ᱩᱱᱤᱭᱟᱜ, ᱯᱚᱱᱰᱤᱛ ᱨᱚᱜᱷᱩᱱᱟᱛᱷ ᱢᱩᱨᱢᱩᱣᱟᱜ ᱱᱩᱱᱟᱹᱜ ᱞᱟᱹᱭ ᱨᱮᱭᱟᱜ ᱯᱟᱦᱴᱟ ᱢᱮᱱᱟᱜᱼᱟ᱾ ᱱᱚᱝᱠᱟᱱᱟᱜ ᱢᱤᱫᱴᱮᱱ ᱥᱴᱮᱡᱽ ᱨᱮ ᱢᱤᱫᱴᱮᱱ ᱢᱤᱫᱴᱮᱱ ᱥᱟᱛᱟᱢ ᱟᱛᱮᱫ ᱜᱮ ᱟᱹᱰᱤ ᱜᱷᱟᱹᱲᱤᱡ ᱞᱟᱜᱟᱜᱼᱟ᱾ ᱟᱥᱚᱠᱟᱭᱛᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱤᱭᱚᱱ, ᱚᱞᱚᱜ ᱯᱟᱲᱦᱟᱣ, ᱱᱩᱭᱟᱜ ᱪᱤᱠᱤ ᱵᱮᱱᱟᱣ ᱨᱮᱭᱟᱜ, ᱪᱮᱫ ᱞᱮᱠᱟ ᱪᱟᱨᱪᱟᱣ ᱨᱮᱭᱟᱜ, ᱟᱹᱫᱤᱵᱟᱹᱥᱤ ᱥᱤᱥᱤᱳ ᱮᱱᱰ ᱠᱟᱞᱪᱟᱨᱟᱞ ᱮᱥᱳᱥᱤᱭᱮᱥᱚᱱ ᱢᱮᱱᱢᱮ ᱮᱥᱮᱠᱟ ᱵᱮᱱᱟᱣ ᱨᱮᱭᱟᱜ ᱠᱚ ᱞᱟᱹᱭᱟ᱾ ᱡᱮᱦᱮᱛᱩ ᱤᱧ ᱡᱟᱦᱟᱸ ᱨᱤᱧ ᱪᱟᱞᱟᱜᱼᱟ, ᱛᱮᱦᱮᱧ ᱯᱟᱥᱮᱡ ᱱᱚᱝᱠᱟᱱ ᱱᱤᱛᱚᱝ ᱫᱚ ᱟᱵᱚᱨᱮᱱ ᱥᱟᱱᱛᱟᱲᱤ ᱯᱟᱲᱦᱟᱜ ᱨᱮᱱ ᱠᱩᱲᱤ ᱠᱚᱲᱟ ᱠᱚ ᱢᱮᱱᱟᱜ ᱠᱚᱣᱟ, ᱯᱟᱥᱮᱡ ᱯᱮ ᱦᱮᱡ ᱟᱠᱟᱱᱟ ᱡᱟᱦᱟᱸᱭ ᱠᱚ ᱰᱤᱜᱽᱨᱤ ᱥᱮ ᱢᱟᱥᱴᱟᱨ ᱰᱤᱜᱽᱨᱤ ᱫᱟᱯᱮ, ᱚᱠᱚᱭ ᱠᱚᱫᱚ ᱨᱤᱥᱟᱨᱪ ᱥᱠᱚᱞᱟᱨ ᱠᱚ, ᱩᱱᱠᱩ ᱠᱚ ᱟᱸᱡᱚᱢ ᱥᱟᱶ ᱛᱮᱯᱮ ᱦᱤᱡᱩᱜᱼᱟ᱾ ᱚᱠᱚᱭ ᱠᱚᱫᱚ ᱟᱹᱰᱤ ᱟᱹᱰᱤ ᱜᱟᱱ ᱜᱮ ᱟᱹᱛᱩ ᱚᱲᱟᱜ ᱨᱮ ᱪᱟᱞᱟᱣ ᱠᱟᱛᱮ ᱵᱤᱵᱷᱤᱱᱱᱚ ᱵᱤᱥᱚᱭ ᱱᱤᱭᱮ ᱛᱮ ᱵᱟᱲᱟᱭ ᱞᱟᱹᱜᱤᱫᱚᱜᱼᱟ᱾ ᱯᱚᱱᱰᱤᱛ ᱨᱚᱜᱷᱩᱱᱟᱛᱷ ᱢᱩᱨᱢᱩ ᱱᱤᱭᱮ ᱵᱟᱲᱟᱭ ᱞᱟᱹᱜᱤᱫ ᱛᱮᱦᱚᱸ ᱯᱟᱥᱮᱡ ᱯᱮ ᱦᱮᱡ ᱠᱟᱱᱟ᱾ ᱟᱨ ᱵᱟᱝᱠᱷᱟᱱ ᱡᱟᱦᱟᱸᱭ ᱠᱚ ᱦᱮᱡ ᱠᱟᱱᱟ, ᱤᱧ ᱫᱚ ᱱᱚᱝᱠᱟ ᱫᱚ ᱵᱟᱹᱧ ᱢᱚᱱᱮ ᱠᱚᱣᱟ ᱡᱮ ᱤᱧ ᱠᱷᱚᱱ ᱵᱟᱝ ᱠᱚ ᱵᱟᱲᱟᱭᱟ᱾ ᱱᱚᱝᱠᱟ ᱦᱚᱸ ᱟᱹᱰᱤ ᱜᱟᱱ ᱢᱮᱱᱟᱜ ᱯᱮᱭᱟ, ᱟᱹᱰᱤ ᱥᱤᱨᱤᱭᱟᱥᱞᱤ ᱤᱧ ᱠᱷᱚᱱ ᱯᱚᱱᱰᱤᱛ ᱨᱚᱜᱷᱩᱱᱟᱛᱷ ᱢᱩᱨᱢᱩ ᱯᱮ ᱪᱚᱨᱪᱟᱣ ᱟᱠᱟᱫᱮᱭᱟ᱾ ᱤᱧ ᱦᱚᱸ ᱵᱟᱝ ᱵᱟᱝ ᱛᱮ 25-30 ᱵᱚᱪᱷᱚᱨ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱨᱮ ᱞᱟᱹᱭ ᱦᱩᱭ ᱠᱟᱱ ᱛᱤᱧᱟ, ᱞᱟᱹᱞᱟᱹᱭ ᱦᱩᱭ ᱠᱟᱱᱟ, ᱢᱟᱱᱮ ᱯᱟᱲᱦᱟᱜ ᱦᱩᱭᱩᱜ ᱛᱤᱧᱟ, ᱱᱤᱛ ᱦᱚᱸᱧ ᱯᱟᱲᱦᱟᱣᱟ᱾ ᱵᱮᱥᱤ ᱫᱚ ᱵᱟᱹᱧ ᱟᱥᱠᱮᱛ ᱦᱚᱪᱚ ᱯᱮᱭᱟ, ᱢᱮᱱᱠᱷᱟᱱ ᱤᱧ ᱦᱚᱧ ᱞᱟᱜᱟᱣ ᱟᱠᱟᱱᱟ᱾ ᱛᱮᱦᱮᱧ ᱵᱟᱨᱭᱟ ᱯᱨᱳᱜᱨᱟᱢ ᱠᱟᱛᱮᱧ ᱦᱤᱡᱩᱜ ᱠᱟᱱᱟ, ᱚᱲᱟᱜ ᱟᱹᱣᱨᱤᱧ ᱵᱚᱞᱚᱱᱟ᱾ ᱛᱚ ᱟᱹᱰᱤ ᱥᱟᱨᱦᱟᱣ ᱡᱟᱦᱟᱸᱭ ᱠᱚᱯᱮ ᱱᱮᱣᱛᱟ ᱟᱠᱟᱫᱤᱧᱟ, ᱟᱨ ᱩᱱᱠᱩ ᱠᱟᱛᱷᱟᱧ ᱮᱢᱟᱫ ᱯᱮ ᱛᱟᱦᱮᱸᱫ ᱡᱮ ᱟᱹᱭᱩᱵ 7 ᱵᱟᱡᱮ ᱤᱧ ᱪᱟᱞᱟᱜᱼᱟ, ᱛᱚᱵᱮ 9 ᱵᱟᱡᱟᱜ ᱛᱮᱯᱮ ᱟᱲᱟᱜ ᱠᱟᱹᱧ ᱠᱷᱟᱱ ᱟᱹᱰᱤ ᱱᱟᱯᱟᱭᱚᱜᱼᱟ᱾ ᱚᱱᱠᱟ ᱞᱮᱠᱟ ᱯᱮ ᱮᱨᱮᱧᱡᱽᱢᱮᱱᱴ ᱠᱮᱫᱟ, ᱟᱯᱮᱭᱟᱜ ᱠᱟᱹᱢᱤ ᱦᱚᱨᱟ ᱟᱹᱰᱤ ᱜᱟᱱ ᱢᱮᱱᱟᱜᱼᱟ᱾ ᱛᱚ ᱡᱟᱦᱟᱸ ᱠᱚ ᱵᱤᱥᱚᱭ ᱵᱟᱝ ᱪᱚᱨᱪᱟᱜᱼᱟ, ᱵᱟᱝ ᱯᱮ ᱟᱸᱡᱚᱢ ᱵᱟᱲᱟᱭᱟ, ᱚᱱᱠᱟᱱ ᱠᱚᱜᱮ ᱞᱟᱹᱭ ᱪᱮᱥᱴᱟᱭᱟ᱾ ᱡᱚᱛᱚ ᱜᱮᱵᱚᱱ ᱵᱟᱲᱟᱭᱟ ᱯᱚᱱᱰᱤᱛ ᱨᱚᱜᱷᱩᱱᱟᱛᱷ ᱢᱩᱨᱢᱩ ᱫᱚ ᱚᱞᱪᱤᱠᱤ ᱵᱮᱱᱟᱣ ᱠᱟᱫᱟᱭ, ᱥᱤᱨᱡᱟᱹᱣ ᱠᱟᱫᱟᱭ, ᱚᱠᱟ ᱫᱚ ᱟᱵᱚ ᱵᱚᱱ ᱱᱤᱛᱚᱝ ᱵᱚᱱ ᱪᱚᱨᱪᱟᱭᱮᱫᱟ, ᱚᱞᱚᱜ ᱯᱟᱲᱦᱟᱜ ᱮᱦᱚᱵ ᱟᱠᱟᱱᱟ ᱥᱟᱱᱛᱟᱲᱤ ᱛᱮ, ᱚᱞᱪᱤᱠᱤ ᱟᱠᱷᱚᱨ ᱛᱮᱵᱚᱱ ᱚᱞ ᱮᱫᱟ᱾ ᱢᱮᱱᱠᱷᱟᱱ ᱯᱚᱱᱰᱤᱛ ᱨᱚᱜᱷᱩᱱᱟᱛᱷ ᱢᱩᱨᱢᱩ ᱫᱚ ᱮᱠᱮᱱ ᱚᱞᱪᱤᱠᱤ ᱥᱤᱨᱡᱟᱹᱣᱤᱡ ᱞᱮᱠᱟᱛᱮ ᱵᱚᱱ ᱵᱟᱲᱟᱭᱮᱭᱟ, ᱢᱮᱱᱠᱷᱟᱱ ᱱᱩᱭᱟᱜ ᱟᱹᱰᱤᱜᱟᱱ ᱯᱟᱦᱴᱟ ᱢᱮᱱᱟᱜᱼᱟ᱾ ᱱᱩᱭᱟᱜ ᱡᱤᱭᱚᱱ ᱫᱚᱨᱥᱚᱱ, ᱥᱚᱢᱟᱡᱽ ᱫᱚᱨᱥᱚᱱ, ᱚᱨᱜᱟᱱᱟᱭᱡᱮᱥᱚᱱ ᱨᱮᱱᱟᱜ, ᱟᱵᱚᱣᱟᱜ ᱥᱟᱶᱦᱮᱫ ᱨᱮᱭᱟᱜ ᱩᱱᱤᱭᱟᱜ ᱮᱱᱮᱢ ᱟᱹᱰᱤ ᱟᱭᱢᱟ ᱢᱮᱱᱟᱜᱼᱟ, ᱡᱟᱦᱟᱸ ᱠᱚᱫᱚ ᱵᱟᱝ ᱪᱚᱨᱪᱟᱜ ᱠᱟᱱᱟ᱾ ᱤᱧ ᱟᱥᱚᱜ ᱟᱹᱧ ᱱᱚᱣᱟ ᱫᱚ ᱚᱞᱪᱤᱠᱤ ᱵᱮᱱᱟᱣ ᱨᱮᱭᱟᱜ 100 ᱥᱮᱨᱢᱟ, ᱢᱮᱱᱢᱮ ᱱᱤᱭᱟᱹᱴᱟᱜ ᱥᱮᱨᱢᱟ ᱫᱚ ᱚᱞᱪᱤᱠᱤ ᱢᱤᱥᱚᱱ ᱵᱚᱱ ᱞᱟᱹᱭ ᱮᱫᱟ, ᱱᱚᱣᱟ ᱨᱮᱭᱟᱜ ᱪᱚᱨᱪᱟ ᱦᱩᱭ ᱦᱚᱪᱚ᱾ ᱪᱚᱨᱪᱟ ᱦᱩᱭ ᱦᱚᱪᱚ ᱢᱟᱱᱮ ᱱᱚᱣᱟ ᱫᱚ ᱵᱟᱝ ᱠᱟᱱᱟ ᱡᱮ ᱤᱧ ᱦᱮᱡ ᱠᱟᱛᱮ ᱢᱟᱱᱮ ᱚᱞᱪᱤᱠᱤ ᱞᱟᱹᱭ ᱠᱤᱫᱤᱧ, ᱱᱚᱝᱠᱟᱧ ᱢᱟᱱᱟᱣ ᱠᱮᱫᱟ ᱟᱨ ᱛᱮᱦᱮᱧ ᱞᱟᱠᱪᱟᱨ ᱟᱠᱷᱲᱟ ᱯᱮ ᱤᱭᱟᱹ ᱠᱮᱫᱟ᱾ ᱯᱟᱥᱮᱡ ᱡᱚᱛᱚ ᱦᱚᱲ ᱜᱮ ᱛᱮᱦᱮᱧ ᱡᱟᱦᱟᱸᱭ ᱯᱮ ᱦᱮᱡ ᱠᱟᱱᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱞᱟᱹᱭ ᱛᱮᱯᱮ ᱦᱮᱡ ᱠᱟᱱᱟ᱾ ᱡᱟᱦᱟᱸᱭ ᱠᱚ ᱮᱱᱮᱡ ᱥᱮᱨᱮᱧ ᱴᱤᱢ ᱯᱮ ᱦᱮᱡ ᱠᱟᱱᱟ, ᱡᱟᱦᱟᱸᱭ ᱠᱚ ᱠᱩᱲᱤ ᱠᱚᱲᱟ ᱡᱟᱦᱟᱸᱭ ᱠᱚᱜᱮ ᱯᱮ ᱦᱮᱡ ᱠᱟᱱᱟ, ᱤᱧ ᱫᱩᱧ ᱦᱩᱫᱤᱥᱟ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱟᱸᱡᱚᱢ ᱞᱟᱹᱜᱤᱫ ᱯᱮ ᱦᱮᱡ ᱟᱠᱟᱱᱟ᱾ ᱵᱟᱝᱠᱷᱟᱱ ᱛᱚ ᱦᱚᱞᱟ ᱢᱟᱦᱫᱮᱨ ᱦᱩᱭ ᱫᱟᱲᱮ ᱠᱚᱜᱼᱟ, ᱵᱟᱝᱠᱷᱟᱱ ᱛᱚ ᱟᱨᱦᱚᱸ ᱜᱟᱯᱟ ᱢᱮᱭᱟᱝ ᱦᱚᱸ ᱦᱩᱭ ᱫᱟᱲᱮᱭᱟᱜᱼᱟ᱾ ᱛᱮᱦᱮᱧ ᱫᱚ ᱪᱮᱫᱟᱜ? ᱡᱟᱦᱟᱸ ᱦᱚᱛᱮᱡ ᱛᱮ ᱛᱮᱦᱮᱧ ᱤᱧᱟᱹᱜ ᱵᱟᱨᱭᱟ ᱯᱮᱭᱟ ᱯᱨᱳᱜᱨᱟᱢ ᱦᱩᱭᱩᱜ ᱠᱟᱱᱟ, ᱱᱚᱝᱠᱟ ᱠᱷᱟᱱ ᱛᱚ ᱫᱚᱜᱚᱱᱤᱨᱤᱧ ᱢᱮᱛᱟ ᱠᱮᱠᱚᱣᱟ ᱡᱮ ᱵᱟᱝᱠᱷᱟᱱ ᱢᱤᱫ ᱫᱤᱱ ᱜᱟᱱ ᱛᱟᱭᱚᱢ ᱛᱮ ᱪᱤᱠᱟᱹ ᱢᱟᱱᱮ ᱵᱮᱱᱟᱣ ᱯᱮ᱾ ᱛᱟᱦᱚᱞᱮ ᱤᱧᱤᱧ ᱦᱩᱫᱤᱥᱟ ᱡᱮ ᱟᱯᱮ ᱠᱟᱹᱴᱤᱡ ᱨᱮᱦᱚᱸ ᱡᱟᱦᱟᱸᱭ ᱠᱚᱯᱮ ᱟᱸᱡᱚᱢ ᱮᱫᱟ, ᱡᱟᱦᱟᱸ ᱛᱤᱱᱟᱹᱜ ᱯᱮ ᱫᱟᱲᱮᱭᱟᱜᱼᱟ, ᱡᱟᱦᱟᱸ ᱞᱮᱠᱟᱱᱟᱜ ᱵᱩᱫ ᱟᱹᱠᱤᱞ ᱟᱛᱮᱫ ᱢᱮᱱᱟᱜᱼᱟ, ᱟᱯᱮ ᱯᱚᱱᱰᱤᱛ ᱨᱚᱜᱷᱩᱱᱟᱛᱷ ᱵᱟᱲᱟᱭ ᱪᱮᱥᱴᱟᱭ ᱯᱮ᱾ ᱛᱚ ᱤᱧ ᱢᱤᱫᱴᱮᱱ ᱡᱤᱱᱤᱥ ᱡᱟᱦᱟᱸ ᱫᱚ ᱵᱟᱝ ᱪᱚᱨᱪᱟ ᱠᱟᱱᱟ, ᱤᱧ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱜᱟᱭᱟᱱ ᱵᱟᱵᱚᱫ ᱛᱤᱧ ᱞᱟᱹᱭᱟ, ᱡᱟᱦᱟᱸ ᱫᱚ ᱦᱚᱭᱛᱳ ᱡᱟᱦᱟᱸ ᱨᱮ ᱵᱟᱝ ᱯᱮ ᱟᱸᱡᱚᱢ ᱧᱟᱢᱟ᱾ ᱟᱵᱚᱨᱮᱱ ᱥᱠᱩᱞ ᱠᱚᱞᱮᱡᱽ ᱨᱮᱱ ᱯᱟᱲᱦᱟᱜ ᱥᱟᱱᱛᱟᱲᱤ ᱛᱮ ᱢᱮᱱᱟᱜ ᱯᱮᱭᱟ, ᱠᱤᱝᱵᱟ ᱫᱤᱠᱩ ᱠᱚᱦᱚᱸ ᱢᱮᱱᱟᱜ ᱠᱚᱣᱟ, ᱡᱮ ᱱᱩᱭᱟᱜ ᱜᱟᱭᱟᱱ ᱵᱟᱵᱚᱫ ᱛᱮ, ᱚᱞᱪᱤᱠᱤ ᱵᱟᱵᱚᱫ ᱛᱮᱜᱮ ᱛᱚ ᱵᱟᱯᱮ ᱞᱟᱹᱭ ᱜᱮ᱾ ᱟᱫᱚ ᱚᱱᱟ ᱜᱟᱭᱟᱱ ᱫᱚ ᱱᱚᱝᱠᱟ, ᱜᱟᱭᱟᱱ ᱩᱱᱤ ᱚᱞ ᱠᱟᱫᱟᱭ ᱡᱤᱭᱚᱱ ᱨᱮ ᱯᱩᱱᱭᱟᱹ ᱜᱟᱭᱟᱱ, ᱡᱚᱛᱚ ᱜᱮᱵᱚᱱ ᱵᱟᱲᱟᱭᱟ ᱵᱤᱫᱩ ᱪᱟᱸᱫᱟᱱ ᱜᱟᱭᱟᱱ ᱯᱩᱛᱷᱤ, ᱠᱷᱮᱨᱣᱟᱞ ᱵᱤᱫᱩ ᱪᱟᱸᱫᱟᱱ ᱜᱟᱭᱟᱱ ᱯᱩᱛᱷᱤ ᱫᱚ 1942 ᱥᱟᱞ ᱨᱮᱱᱟᱜ ᱩᱲᱤᱭᱟᱹ ᱟᱠᱷᱚᱨ ᱛᱮ ᱯᱳᱭᱞᱳ ᱪᱷᱟᱯᱟ ᱞᱮᱱᱟ᱾ ᱛᱟᱭᱚᱢ ᱛᱮ 1948 ᱥᱟᱞ ᱨᱮ ᱵᱟᱝᱞᱟ ᱟᱠᱷᱚᱨ ᱛᱮ ᱵᱤᱫᱩ ᱪᱟᱸᱫᱟᱱ ᱯᱩᱛᱷᱤ ᱪᱷᱟᱯᱟᱣ ᱟᱠᱟᱱᱟ᱾ ᱚᱱᱟ ᱯᱩᱛᱷᱤ ᱜᱮ ᱤᱧᱤᱧ ᱯᱟᱲᱦᱟᱣ ᱟᱠᱟᱫᱟ᱾ ᱟᱨ ᱚᱱᱟ ᱦᱚᱛᱮᱡ ᱛᱮᱜᱮ ᱱᱚᱣᱟ ᱯᱟᱲᱦᱟᱣ ᱟᱨ ᱩᱱ ᱥᱚᱢᱚᱭ ᱨᱮᱭᱟᱜ ᱤᱧ 1998 ᱥᱟᱞ ᱨᱮ ᱩᱱᱤᱭᱟᱜ ᱵᱤᱫᱩ ᱪᱟᱸᱫᱟᱱ ᱜᱟᱭᱟᱱ ᱛᱚᱡᱽᱵᱤᱡᱽ ᱠᱟᱛᱮ, ᱛᱩᱞᱟᱹ ᱡᱚᱠᱷᱟ ᱠᱟᱛᱮ, ᱱᱟᱴᱴᱚ ᱥᱚᱢᱟᱞᱳᱪᱚᱱᱟ ᱞᱮᱠᱟᱛᱮ ᱤᱧ ᱟᱨᱴᱤᱠᱮᱞ ᱤᱧ ᱚᱞ ᱟᱠᱟᱫᱟ 1998 ᱥᱟᱞ ᱨᱮ᱾ 2004 ᱥᱟᱞ ᱨᱮ ᱟᱨᱚ ᱫᱚᱦᱲᱟ ᱛᱮ ᱚᱱᱟ ᱪᱷᱟᱯᱟᱣ ᱟᱠᱟᱱᱟ᱾ ᱢᱮᱱᱠᱷᱟᱱ ᱦᱟᱦᱟᱲᱟᱜ ᱡᱮ ᱱᱚᱣᱟ ᱵᱤᱫᱩ ᱪᱟᱸᱫᱟᱱ ᱵᱟᱵᱚᱫ ᱛᱮ ᱡᱟᱦᱟᱸ ᱠᱚ ᱟᱵᱚᱣᱟᱜ ᱤᱢᱳᱥᱚᱱᱟᱞᱤ ᱟᱵᱮᱜᱽ ᱛᱮ ᱟᱲᱮ ᱪᱮᱫ ᱠᱚᱪᱚ ᱵᱚᱱ ᱪᱤᱠᱟᱹᱭᱮᱫᱟ, ᱵᱚᱛᱚᱨ ᱦᱤᱡᱩᱜ ᱛᱤᱧᱟ᱾ ᱱᱚᱝᱠᱟᱱ ᱟᱵᱮᱜᱽ ᱛᱮ ᱟᱵᱚ ᱯᱚᱱᱰᱤᱛ ᱨᱚᱜᱷᱩᱱᱟᱛᱷ ᱢᱩᱨᱢᱩ ᱪᱮᱛᱟᱱ ᱡᱟᱦᱟᱸ ᱟᱵᱚᱣᱟᱜ ᱜᱟᱹᱦᱤᱨ ᱯᱟᱹᱛᱭᱟᱹᱣ ᱢᱮᱱᱟᱜᱼᱟ, ᱥᱨᱚᱫᱷᱟ ᱢᱮᱱᱟᱜᱼᱟ, ᱩᱱᱤᱭᱟᱜ ᱡᱟᱦᱟᱸ ᱯᱨᱚᱛᱤᱵᱷᱟ ᱢᱮᱱᱟᱜᱼᱟ, ᱩᱱᱤᱭᱟᱜ ᱡᱟᱦᱟᱸ ᱜᱩᱱ ᱢᱮᱱᱟᱜᱼᱟ, ᱚᱱᱟ ᱵᱟᱵᱚᱱ ᱠᱷᱟᱴᱚᱭᱮᱫᱟ ᱛᱚ, ᱥᱮ ᱦᱟᱯᱮᱱ ᱫᱤᱱ ᱦᱤᱞᱳᱜ ᱵᱟᱝ ᱠᱷᱟᱴᱚᱜᱼᱟ ᱛᱚ? ᱚᱱᱟ ᱦᱚᱛᱮᱡ ᱛᱮᱜᱮ ᱟᱯᱮ ᱠᱚ ᱥᱟᱢᱟᱝ ᱨᱮ ᱛᱮᱦᱮᱧ ᱵᱤᱫᱩ ᱪᱟᱸᱫᱟᱱ ᱟᱛᱮ ᱤᱧ ᱞᱟᱹᱭ ᱥᱟᱱᱟ᱾ ᱵᱤᱫᱩ ᱪᱟᱸᱫᱟᱱ ᱫᱚ ᱪᱮᱫ ᱞᱮᱠᱟᱱ ᱜᱟᱭᱟᱱ ᱛᱟᱦᱮᱸ ᱠᱟᱱᱟ? ᱵᱤᱫᱩ ᱪᱟᱸᱫᱟᱱ ᱡᱚᱠᱷᱚᱱ ᱤᱧ ᱫᱚ ᱮᱠᱫᱚᱢ ᱢᱟᱱᱮ ᱯᱟᱲᱦᱟᱜ ᱡᱚᱦᱚᱜ ᱨᱮ ᱢᱤᱫ ᱫᱷᱟᱣ ᱜᱤᱧ ᱧᱮᱞ ᱠᱟᱫᱟ ᱥᱴᱮᱡᱽ ᱠᱟᱛᱮ ᱫᱚ, ᱢᱮᱱᱠᱷᱟᱱ ᱯᱩᱛᱷᱤ ᱫᱚ ᱟᱹᱰᱤ ᱫᱷᱟᱣ ᱤᱧ ᱯᱟᱲᱦᱟᱣ ᱠᱟᱫᱟ ᱚᱞ ᱠᱷᱟᱹᱛᱤᱨ ᱛᱮ᱾ ᱟᱨ ᱚᱱᱟ ᱨᱮᱱᱟᱜ ᱜᱟᱵᱮ ᱛᱮᱫ ᱚᱱᱟ ᱪᱮᱫ ᱠᱟᱱᱟ, ᱢᱮᱱᱠᱷᱟᱱ ᱱᱤᱛᱚᱝ ᱱᱚᱣᱟ ᱠᱚᱨᱮ ᱵᱟᱝ ᱦᱩᱭᱩᱜᱼᱟ᱾ ᱤᱧ ᱱᱮᱦᱚᱨᱤᱧ ᱫᱚᱦᱚᱭᱟ ᱱᱤᱭᱟᱹ ᱞᱟᱹᱭ ᱨᱮᱭᱟᱜ ᱟᱹᱛ ᱨᱮ, ᱡᱟᱦᱟᱸᱭ ᱜᱮ ᱡᱟᱦᱟᱸ ᱨᱮᱯᱮ ᱟᱸᱡᱚᱢ ᱮᱫᱟ, ᱱᱤᱭᱟᱹ ᱥᱮᱨᱢᱟ ᱫᱚ ᱚᱞ ᱪᱤᱠᱤ ᱨᱮᱭᱟᱜ ᱢᱟᱱᱮ ᱥᱮᱨᱢᱟ, 100 ᱥᱮᱨᱢᱟ ᱯᱮ ᱯᱟᱞᱟᱣ ᱮᱫᱟ, 1925 ᱟᱨ ᱛᱮᱦᱮᱧ 2025᱾ ᱟᱫᱚ ᱱᱚᱣᱟ ᱢᱟᱱᱟᱣ ᱨᱮ ᱡᱩᱫᱤ ᱯᱮ ᱫᱟᱲᱮᱜ ᱠᱷᱟᱱ, ᱵᱤᱫᱩ ᱪᱟᱸᱫᱟᱱ ᱜᱟᱭᱟᱱ ᱡᱟᱦᱟᱸᱭ ᱜᱟᱭᱟᱱ ᱠᱚᱯᱮ ᱥᱟᱯᱲᱟᱣ ᱞᱮᱠᱷᱟᱱ ᱟᱨᱚ ᱟᱹᱰᱤ ᱵᱷᱟᱹᱜᱤᱜᱼᱟ᱾ ᱠᱟᱹᱴᱤᱡ ᱠᱟᱹᱴᱤᱡ ᱜᱟᱭᱟᱱ ᱦᱩᱭᱩᱜ ᱠᱟᱱᱟ, ᱱᱚᱣᱟ ᱥᱮᱬᱟ ᱜᱟᱭᱟᱱ ᱦᱚᱸ ᱢᱤᱫ ᱫᱷᱟᱣ ᱦᱩᱭ ᱦᱚᱪᱚ᱾ ᱦᱩᱭ ᱞᱮᱱᱠᱷᱟᱱ ᱤᱧ ᱛᱮᱦᱮᱧ ᱟᱹᱰᱤ ᱥᱮᱨᱢᱟ, ᱛᱮᱦᱮᱧ 40 ᱵᱚᱪᱷᱚᱨ ᱜᱟᱱ ᱢᱟᱲᱟᱝ ᱚᱱᱟ ᱤᱧᱤᱧ ᱧᱮᱞ ᱟᱠᱟᱫ ᱛᱟᱦᱮᱸᱫ᱾ ᱩᱱ ᱫᱚ ᱧᱮᱞ ᱠᱟᱛᱮ ᱡᱩᱫᱟᱹ ᱢᱮᱫ ᱛᱤᱧ ᱧᱮᱞ ᱠᱟᱫᱟ, ᱢᱮᱱᱠᱷᱟᱱ ᱛᱟᱭᱚᱢ ᱛᱮ ᱡᱚᱠᱷᱚᱱᱤᱧ ᱯᱟᱲᱦᱟᱣ ᱮᱫᱟ, ᱟᱨᱦᱚᱸ ᱡᱩᱫᱟᱹ, ᱟᱨᱦᱚᱸ ᱡᱩᱫᱟᱹ, ᱟᱨᱦᱚᱸ ᱡᱩᱫᱟᱹ᱾ ᱤᱧᱟᱹᱜ ᱡᱟᱦᱟᱸ ᱛᱤᱱᱟᱹᱜ ᱜᱟᱭᱟᱱ ᱧᱮᱞᱟᱜ ᱟᱨ ᱯᱟᱲᱦᱟᱣᱟᱜ ᱢᱮᱱᱟᱜᱼᱟ, ᱥᱟᱱᱛᱟᱲᱤ ᱜᱟᱭᱟᱱ ᱤᱧᱟᱹᱜ ᱢᱚᱱᱮ ᱦᱩᱭ ᱠᱟᱱᱟ ᱵᱤᱫᱩ ᱪᱟᱸᱫᱣᱟᱱ ᱞᱮᱠᱟᱱ ᱟᱨ ᱥᱚᱨᱮᱥ ᱫᱚᱥᱟᱨᱟᱜ ᱫᱚ ᱤᱧᱟᱹᱜ ᱵᱟᱲᱟᱭ ᱫᱚ ᱵᱟᱹᱱᱩᱜᱼᱟ᱾ ᱪᱮᱫ ᱞᱮᱠᱟᱨᱮ ᱱᱚᱣᱟ ᱜᱟᱭᱟᱱ ᱱᱩᱱᱟᱹᱜ ᱨᱳᱢᱟᱱᱴᱤᱠ ᱠᱟᱱᱟ, ᱱᱩᱱᱟᱹᱜ ᱨᱳᱢᱟᱱᱴᱤᱠ ᱜᱟᱭᱟᱱ᱾ ᱟᱫᱚᱢ ᱟᱫᱚᱢ ᱥᱚᱢᱚᱭ ᱤᱧ ᱛᱩᱞᱟᱹᱡᱚᱠᱷᱟ ᱥᱟᱱᱟᱧᱟ ᱢᱤᱫ ᱫᱷᱟᱨᱮ ᱞᱟᱭᱞᱟ ᱢᱚᱡᱽᱱᱩᱣᱟᱜ ᱥᱚᱸᱜᱮ, ᱟᱫᱚᱢ ᱥᱚᱢᱚᱭ ᱨᱟᱫᱷᱟ ᱠᱨᱤᱥᱱᱚᱣᱟᱜ ᱞᱤᱞᱟ ᱥᱚᱸᱜᱮ᱾ ᱟᱫᱚᱢ ᱟᱫᱚᱢ ᱥᱚᱢᱚᱭ ᱱᱚᱝᱠᱟ ᱢᱚᱱᱮ ᱦᱩᱭᱩᱜᱼᱟ ᱡᱮ ᱱᱚᱣᱟ ᱜᱟᱭᱟᱱ ᱨᱮᱭᱟᱜ ᱢᱟᱱᱮ ᱤᱞᱤᱭᱟᱥ ᱳᱰᱤᱥᱤ ᱨᱮᱱᱟᱜ ᱡᱟᱦᱟᱸ ᱠᱳᱰ ᱠᱚ ᱢᱮᱱᱟᱜᱼᱟ, ᱚᱱᱟ ᱠᱚ ᱵᱤᱫᱮᱥ ᱨᱮᱱᱟᱜ ᱟᱨᱚ ᱡᱟᱦᱟᱸᱭ ᱠᱚ ᱤᱝᱨᱮᱡᱽ ᱥᱟᱦᱤᱛᱛᱚ ᱨᱮᱱᱟᱜ ᱢᱮᱱᱟᱜᱼᱟ, ᱱᱚᱣᱟ ᱠᱚ ᱥᱚᱸᱜᱮ ᱛᱩᱞᱩᱡ ᱞᱮᱠᱟᱱᱟᱜ ᱠᱟᱱᱟ᱾ ᱢᱮᱱᱠᱷᱟᱱ ᱟᱵᱚ ᱟᱵᱮᱜᱽ ᱛᱮ ᱡᱩᱫᱤ ᱵᱚᱸᱜᱟ ᱵᱩᱨᱩ ᱠᱟᱛᱮᱫ ᱡᱩᱫᱤ ᱵᱚᱱ ᱞᱟᱹᱭᱟ, ᱛᱟᱦᱚᱞᱮ ᱠᱷᱟᱱ ᱯᱚᱱᱰᱤᱛ ᱨᱚᱜᱷᱩᱱᱟᱛᱷ ᱢᱩᱨᱢᱩᱣᱟᱜ ᱯᱨᱚᱛᱤᱵᱷᱟ ᱜᱮ ᱵᱚᱱ ᱦᱩᱰᱤᱧᱟ᱾ ᱩᱱᱤᱭᱟᱜ ᱵᱚᱦᱚᱜ ᱨᱮ ᱛᱤᱱᱟᱹᱜ ᱫᱟᱲᱮ ᱛᱟᱦᱮᱸ ᱠᱟᱱᱟ, ᱛᱤᱱᱟᱹᱜ ᱪᱤᱱᱛᱟᱥᱤᱞ ᱛᱟᱦᱮᱸ ᱠᱟᱱᱟ, ᱚᱱᱟ ᱦᱩᱰᱤᱧᱚᱜᱼᱟ᱾ ᱟᱨ ᱵᱤᱥᱥᱚ ᱥᱟᱦᱤᱛᱛᱚ ᱨᱮ ᱩᱱᱤᱭᱟᱜ ᱫᱚᱨᱵᱟᱨ ᱨᱮ ᱛᱩᱞᱟᱹᱡᱚᱠᱷᱟ ᱵᱟᱝ ᱦᱩᱭᱩᱜᱼᱟ᱾ ᱪᱮᱫ ᱞᱮᱠᱟ ᱚᱱᱟ ᱫᱚ? ᱤᱧ ᱡᱚᱠᱷᱚᱱᱤᱧ ᱯᱟᱲᱦᱟᱣᱟ, ᱟᱯᱮ ᱯᱮ ᱜᱟᱭᱟᱱᱟ, ᱵᱤᱫᱩ ᱪᱟᱸᱫᱟᱱ ᱡᱚᱠᱷᱚᱱ ᱯᱟᱲᱦᱟᱣᱟ ᱯᱳᱭᱞᱳ ᱡᱚᱠᱷᱮᱡ ᱠᱷᱚᱱ, ᱚᱱᱟ ᱫᱚ ᱪᱟᱹᱭᱜᱟᱲ ᱟᱨ ᱢᱟᱱᱜᱟᱲ ᱵᱟᱨᱭᱟ ᱟᱛᱳ ᱨᱮᱱ ᱜᱟᱭᱟᱱ ᱨᱮᱱᱟᱜ ᱯᱞᱚᱴ᱾ ᱪᱟᱹᱭᱜᱟᱲ ᱟᱨ ᱢᱟᱱᱜᱟᱲ ᱵᱟᱨᱭᱟ ᱟᱛᱳ ᱨᱮᱱ, ᱟᱛᱳ ᱨᱮᱭᱟᱜ ᱦᱚᱲ ᱟᱠᱚᱣᱟᱜ ᱥᱤᱢᱟᱹ ᱨᱮᱱᱟᱜ ᱛᱟᱞᱟᱢᱟᱞᱟ ᱵᱩᱨᱩ ᱥᱚᱸᱜᱷᱟ ᱨᱮᱱᱟᱜ ᱢᱤᱫᱴᱮᱱ ᱡᱟᱨᱟ ᱛᱟᱦᱮᱸ ᱠᱟᱱᱟ᱾ ᱱᱤᱛᱚᱜ ᱠᱷᱚᱱ ᱡᱟᱨᱟ ᱵᱟᱝᱯᱮ ᱵᱩᱡᱷᱟᱹᱣᱟ, ᱡᱟᱨᱟ ᱫᱚ ᱪᱮᱫ? ᱡᱟᱨᱟ ᱫᱚ ᱢᱤᱫᱴᱮᱱ ᱵᱩᱨᱩ ᱛᱚᱯᱚᱞ ᱡᱟᱭᱜᱟ ᱠᱟᱱᱟ, ᱩᱨᱵᱚᱨ ᱡᱟᱭᱜᱟ ᱠᱟᱱᱟ, ᱵᱟᱜᱽᱣᱟᱱ ᱠᱟᱱᱟ, ᱱᱚᱣᱟ ᱛᱮᱦᱚᱸ ᱡᱟᱨᱟ ᱠᱟᱱᱟ᱾ ᱡᱟᱨᱟ ᱡᱩᱫᱤ ᱟᱯᱮ ᱯᱤ ᱳ ᱵᱳᱰᱤᱝᱟᱜ ᱰᱤᱠᱥᱚᱱᱟᱨᱤ ᱯᱮ ᱧᱮᱞᱟ, ᱡᱟᱨᱟ ᱢᱮᱱᱛᱮ ᱫᱚ ᱢᱟᱛᱠᱚᱢ ᱡᱟᱨᱟᱣ ᱠᱟᱱᱟ, ᱩᱞ ᱵᱤᱞᱤ ᱡᱟᱨᱟᱜ ᱠᱟᱱᱟ ᱥᱮ ᱧᱩᱨᱦᱟᱹᱜ ᱠᱟᱱᱟ, ᱱᱚᱝᱠᱟ ᱦᱚᱸ ᱵᱩᱡᱷᱟᱹᱜᱼᱟ᱾ ᱛᱚᱵᱮ ᱱᱚᱰᱮ ᱡᱟᱦᱟᱸ ᱵᱮᱵᱚᱦᱟᱨ ᱠᱟᱱᱟ, ᱚᱱᱟ ᱫᱚ ᱢᱤᱫᱴᱮᱱ ᱵᱟᱜᱽᱣᱟᱱ ᱞᱮᱠᱟᱛᱮ, ᱡᱮ ᱚᱱᱟ ᱡᱟᱨᱟ ᱨᱮ ᱩᱞ ᱵᱤᱞᱤ, ᱠᱟᱱᱴᱷᱟᱲ ᱵᱤᱞᱤ ᱱᱚᱣᱟ ᱢᱮᱱᱟᱜᱼᱟ᱾ ᱱᱚᱜᱼᱚ ᱱᱟ ᱱᱤᱭᱟᱹ ᱞᱟᱹᱲᱦᱟᱹᱭ ᱪᱟᱞᱟᱜ ᱠᱟᱱ ᱛᱟᱦᱮᱸᱫ᱾ ᱱᱚᱣᱟ ᱞᱟᱹᱲᱦᱟᱹᱭ ᱡᱚᱦᱚᱜ ᱵᱟᱨᱭᱟ ᱟᱛᱳ ᱨᱮᱱ ᱪᱟᱹᱭᱜᱟᱲ ᱟᱨ ᱢᱟᱱᱜᱟᱲ ᱨᱮᱱ ᱦᱚᱲ ᱠᱚ ᱞᱟᱹᱲᱦᱟᱹᱭ ᱠᱟᱱ ᱡᱚᱦᱚᱜ ᱱᱩᱭ ᱵᱤᱫᱩ ᱫᱚᱠᱚ ᱫᱟᱞ ᱞᱚᱦᱚ ᱡᱩᱨᱤ ᱠᱮᱫᱮᱭᱟ᱾ ᱫᱟᱞ ᱞᱚᱦᱚ ᱡᱩᱨᱤ ᱠᱟᱫᱮ ᱥᱚᱢᱚᱭ ᱨᱮᱜᱮ ᱢᱤᱫᱴᱮᱱ ᱛᱟᱹᱨᱩᱵ ᱮ ᱫᱚᱱ ᱦᱮᱡ ᱮᱱᱟ ᱟᱨ ᱩᱱᱤᱭ ᱵᱟᱧᱪᱟᱣ ᱠᱮᱫᱮᱭᱟ᱾ ᱵᱟᱨᱭᱟ ᱟᱛᱳ ᱨᱮᱱ ᱦᱚᱲ ᱠᱚᱠᱚ ᱡᱮ ᱡᱟᱨ ᱮᱱᱟ᱾ ᱪᱟᱹᱭᱜᱟᱲ ᱨᱮᱱ ᱦᱚᱲ ᱫᱚ ᱵᱤᱫᱩ ᱠᱚ ᱟᱹᱜᱩ ᱠᱮᱫᱮᱭᱟ ᱠᱚ ᱟᱨ ᱠᱚ ᱥᱮᱵᱟ ᱥᱩᱥᱟᱹ ᱠᱮᱫᱮᱭᱟ, ᱚᱸᱰᱮ ᱠᱚ ᱫᱚᱦᱚ ᱠᱮᱫᱮᱭᱟ᱾ ᱟᱫᱚ ᱱᱩᱭ ᱵᱤᱫᱩ ᱜᱮ ᱚᱱᱟ ᱡᱟᱨᱟ ᱦᱚᱨᱦᱚ ᱞᱟᱹᱜᱤᱫ ᱠᱚ ᱫᱚᱦᱚ ᱞᱮᱫᱮᱭᱟ᱾ ᱢᱮᱱᱛᱮ ᱫᱚ ᱚᱱᱟ ᱵᱟᱜᱽᱣᱟᱱ, ᱚᱠᱟ ᱴᱷᱮᱱ ᱫᱚ ᱩᱞ ᱠᱟᱱᱴᱷᱟᱲ ᱵᱤᱞᱤᱜ ᱠᱟᱱᱟ, ᱱᱚᱣᱟ ᱠᱚᱭ ᱦᱚᱨᱦᱚᱭᱟ, ᱡᱟᱦᱟᱸᱛᱮ ᱱᱩᱠᱩ ᱠᱚ ᱵᱟᱱᱟ ᱠᱚ, ᱦᱟᱹᱲᱩ ᱠᱚ, ᱜᱟᱹᱲᱤ ᱠᱚ ᱡᱟᱛᱮ ᱟᱞᱚ ᱠᱚ ᱡᱚᱢ, ᱱᱚᱣᱟ ᱦᱚᱨᱦᱚ ᱞᱟᱹᱜᱤᱫ᱾ ᱱᱚᱰᱮ ᱦᱚᱨᱦᱚᱭ ᱦᱚᱨᱦᱚᱭ ᱛᱩᱞᱩᱡ ᱜᱮ ᱪᱤᱨᱩ ᱜᱟᱲ ᱨᱮᱱ ᱢᱟᱹᱡᱷᱤ ᱦᱚᱯᱚᱱ ᱮᱨᱟ ᱪᱟᱸᱫᱟᱱ, ᱩᱱᱤ ᱫᱚ ᱩᱱᱤᱭᱟᱜ ᱥᱮᱨᱮᱧ ᱫᱩᱨᱟᱹᱝ ᱵᱟᱱᱟᱢ ᱟᱸᱡᱚᱢ ᱟᱸᱡᱚᱢ ᱛᱮ ᱩᱱᱤ ᱴᱷᱮᱱᱮ ᱪᱟᱞᱟᱜᱼᱟ, ᱱᱚᱝᱠᱟᱛᱮ ᱢᱟᱦᱩᱨᱚᱜᱼᱟᱭ᱾ ᱩᱱᱤ ᱥᱚᱸᱜᱮ ᱩᱱᱤᱭᱟᱜ ᱢᱚᱱᱮ ᱨᱮᱱᱟᱜ ᱛᱚᱯᱚᱞ ᱦᱮᱡ ᱮᱱᱟ, ᱪᱟᱞᱟᱣ ᱠᱟᱛᱮ ᱟᱭᱟᱜ ᱠᱟᱛᱷᱟ, ᱱᱩᱠᱤᱱᱟᱜ ᱠᱟᱛᱷᱟ ᱠᱤᱱ ᱮᱯᱮᱢ ᱪᱟᱯᱟᱞᱟ᱾ ᱱᱚᱣᱟ ᱪᱟᱯᱟᱞ ᱛᱮ ᱟᱹᱠᱤᱱᱟᱜ ᱵᱷᱤᱛᱨᱤ ᱨᱮ ᱡᱟᱦᱟᱸ ᱢᱚᱱᱮ ᱨᱮᱱᱟᱜ ᱠᱟᱛᱷᱟ ᱦᱤᱡᱩᱜ ᱥᱮᱱᱚᱜ ᱠᱟᱱᱟ, ᱱᱚᱣᱟ ᱫᱚ ᱟᱹᱠᱤᱱ ᱟᱹᱠᱤᱱ ᱛᱮᱠᱤᱱ ᱢᱚᱱᱮᱭᱮᱫᱟ, ᱵᱟᱝ ᱫᱚ ᱤᱧ ᱫᱚ ᱟᱢᱨᱮᱱ, ᱢᱟᱱᱮ ᱤᱧ ᱫᱚ ᱟᱢᱨᱮᱱ ᱵᱚᱸᱜᱟ ᱞᱮᱠᱟᱱᱤᱧ, ᱥᱮ ᱟᱢ ᱫᱚ ᱤᱧ ᱨᱮᱱ ᱵᱚᱸᱜᱟ ᱞᱮᱠᱟ, ᱱᱚᱣᱟ ᱠᱤᱱ ᱞᱟᱹᱭ ᱞᱟᱹᱯᱟᱹᱭᱚᱜ ᱠᱟᱱᱟ᱾ ᱛᱟᱭᱚᱢ ᱛᱮ ᱱᱚᱣᱟ ᱫᱩᱞᱟᱹᱲ ᱴᱷᱤᱠ ᱪᱟᱸᱫᱟᱱᱮ ᱦᱟᱨᱟ ᱪᱟᱞᱟᱜ ᱠᱟᱱᱟᱭ᱾ ᱪᱟᱸᱫᱟᱱ ᱮᱴᱟᱜ ᱟᱛᱳ ᱨᱮ, ᱡᱟᱦᱟᱸ ᱠᱚᱫᱚ ᱱᱚᱝᱠᱟᱱᱟᱜ ᱜᱷᱚᱴᱚᱱᱟ ᱦᱩᱭᱩᱜ ᱜᱮᱭᱟ, ᱮᱴᱟᱜ ᱟᱛᱳ ᱨᱮᱠᱚ ᱜᱚᱝᱮᱭᱟ, ᱢᱤᱫᱴᱮᱱ ᱡᱟᱶᱟᱭ ᱦᱚᱸᱠᱚ ᱧᱟᱢ ᱠᱮᱫᱮᱭᱟ, ᱧᱟᱢ ᱠᱟᱛᱮ ᱩᱱᱤ ᱜᱷᱚᱨ ᱡᱟᱶᱟᱭ ᱠᱚ ᱫᱚᱦᱚᱭᱮᱭᱟ᱾ ᱱᱚᱝᱠᱟᱱ ᱚᱠᱛᱚ ᱨᱮ ᱪᱟᱸᱫᱟᱱ ᱫᱚ ᱵᱟᱭ ᱨᱮᱵᱮᱱᱟ᱾ ᱪᱟᱸᱫᱟᱱ ᱨᱮᱱ ᱜᱟᱛᱟᱠ ᱠᱩᱲᱤ ᱵᱟᱨᱭᱟ ᱠᱤᱱ ᱛᱟᱦᱮᱸ ᱠᱟᱱᱟ, ᱩᱱᱠᱤᱱ ᱟᱛᱮᱫ ᱠᱚ ᱵᱟᱲᱟᱭ ᱠᱮᱫᱟ ᱡᱮ ᱵᱟᱝᱢᱟ ᱪᱟᱸᱫᱟᱱ ᱫᱚ ᱵᱟᱭ ᱵᱟᱯᱞᱟᱜᱼᱟᱭ, ᱩᱱᱤ ᱫᱚ ᱟᱨ ᱢᱤᱫ ᱦᱚᱲᱮ ᱫᱩᱞᱟᱹᱲᱟᱭᱟ᱾ ᱚᱱᱮ ᱩᱱ ᱫᱚ ᱱᱩᱭ ᱡᱚᱠᱷᱚᱱ ᱱᱚᱣᱟ ᱡᱟᱨᱟ ᱨᱮ ᱟᱹᱰᱤ ᱜᱟᱱ ᱱᱚᱣᱟ ᱥᱴᱳᱨᱤ ᱱᱩᱱᱟᱹᱜ ᱢᱚᱡᱟ, ᱢᱟᱱᱮ ᱱᱩᱱᱟᱹᱜ ᱰᱤᱯ, ᱠᱤᱪᱷᱩ ᱠᱤᱪᱷᱩ ᱡᱤᱱᱤᱥ ᱤᱧ ᱞᱟᱹᱭ ᱟᱯᱮᱭᱟ ᱦᱟᱸᱰᱮ ᱱᱟᱰᱮ, ᱡᱮ ᱡᱟᱦᱟᱸ ᱡᱟᱦᱟᱸ ᱠᱟᱛᱷᱟ ᱠᱚ ᱵᱟᱝ ᱞᱟᱹᱭ ᱞᱮᱠᱷᱟᱱ ᱜᱮ ᱵᱟᱝ᱾ ᱱᱩᱠᱤᱱᱟᱜ ᱫᱩᱞᱟᱹᱲ ᱦᱩᱭᱱᱟ, ᱢᱮᱱᱠᱷᱟᱱ ᱱᱚᱣᱟ ᱡᱟᱨᱟ ᱨᱮ ᱟᱹᱰᱤ ᱜᱟᱱ ᱟᱨᱡᱟᱣ ᱠᱮᱫᱟ ᱠᱚ᱾ ᱟᱫᱚ ᱵᱤᱫᱩ ᱫᱚ ᱩᱱᱤ ᱪᱟᱣᱞᱮ ᱴᱟᱣᱞᱮ ᱠᱩᱲᱟᱹᱭ ᱠᱚ ᱮᱢ ᱠᱟᱛᱮ ᱠᱚ ᱵᱤᱫᱟᱹᱭ ᱠᱟᱭ ᱞᱟᱹᱜᱤᱫ, ᱢᱮᱱᱠᱷᱟᱱ ᱵᱤᱫᱩ ᱫᱚ ᱪᱟᱣᱞᱮ ᱴᱟᱣᱞᱮ ᱪᱮᱫ ᱦᱚᱸ ᱵᱟᱭ ᱦᱟᱛᱟᱣ ᱞᱮᱫᱟ᱾ ᱮᱱᱦᱚᱸ ᱟᱡ ᱜᱮᱸᱫᱟᱜ ᱟᱨ ᱡᱟᱢᱟ ᱫᱚᱠᱚ ᱮᱢᱟ ᱫᱮᱭᱟ᱾ ᱵᱤᱫᱩᱭ ᱪᱟᱞᱟᱣ ᱮᱱᱟᱭ ᱵᱩᱨᱩ ᱪᱮᱛᱟᱱ ᱵᱟᱦᱟ ᱜᱟᱲ ᱛᱮ᱾ ᱟᱡ ᱵᱟᱦᱟ ᱜᱟᱲ ᱨᱮ ᱟᱭᱟᱜ ᱢᱤᱫᱴᱮᱱ ᱡᱟᱭᱜᱟ ᱢᱮᱱᱟᱜᱼᱟ, ᱚᱸᱰᱮᱭ ᱛᱟᱦᱮᱱᱟᱭ, ᱚᱸᱰᱮᱭ ᱥᱮᱨᱮᱧᱟᱭ, ᱵᱟᱱᱟᱢᱟᱭ, ᱱᱚᱝᱠᱟ ᱠᱟᱛᱮ᱾ ᱤᱱᱟᱹ ᱡᱚᱦᱚᱜ ᱨᱮ ᱢᱟᱱᱜᱟᱲ ᱨᱮᱱ ᱦᱚᱲ ᱥᱮᱸᱫᱽᱨᱟ ᱠᱚ ᱦᱮᱡ ᱞᱮᱱᱟ᱾ ᱥᱮᱸᱫᱽᱨᱟ ᱦᱮᱡ ᱥᱚᱢᱚᱭ ᱛᱟᱹᱨᱩᱵ ᱠᱚ ᱧᱟᱢ ᱠᱮᱫᱮᱭᱟ, ᱫᱚᱢᱮ ᱜᱷᱟᱹᱞᱮᱫ ᱠᱚᱣᱟᱭ᱾ ᱵᱤᱫᱩ ᱪᱟᱞᱟᱣ ᱠᱟᱛᱮ ᱩᱱᱤ ᱛᱟᱹᱨᱩᱵ ᱫᱚᱭ ᱦᱟᱦᱟᱜ ᱠᱮᱫᱮ ᱛᱮ ᱩᱱᱠᱩᱭ ᱵᱟᱧᱪᱟᱣ ᱠᱮᱫ ᱠᱚᱣᱟ᱾ ᱢᱟᱱᱜᱟᱲ ᱨᱮᱱ ᱦᱚᱲ ᱠᱚ ᱧᱮᱞ ᱠᱮᱫᱟ, ᱡᱟᱦᱟᱸ ᱥᱚᱢᱚᱭ ᱜᱮ ᱪᱟᱹᱭᱜᱟᱲ ᱟᱨ ᱪᱟᱢᱯᱟᱜᱟᱲ ᱨᱮᱱ ᱦᱚᱲ ᱠᱚ ᱞᱟᱹᱲᱦᱟᱹᱭ ᱠᱟᱱ ᱛᱟᱦᱮᱸᱫ, ᱩᱱ ᱥᱚᱢᱚᱭ ᱦᱚᱸ ᱱᱩᱭ ᱛᱟᱹᱨᱩᱵ ᱮ ᱚᱛᱟ ᱞᱮᱫᱮᱭᱟ᱾ ᱟᱨ ᱩᱱᱤᱭᱟᱜ ᱵᱤᱫᱩᱣᱟᱜ ᱤᱭᱟᱹ ᱞᱮᱠᱟ ᱛᱮᱜᱮ ᱩᱱᱠᱩ ᱠᱚ ᱵᱟᱧᱪᱟᱣ ᱟᱠᱟᱱᱟ᱾ ᱟᱨ ᱩᱱ ᱥᱚᱢᱚᱭ ᱠᱚ ᱢᱟᱱᱜᱟᱲ ᱨᱮ ᱠᱚ ᱯᱟᱹᱦᱩᱲ ᱞᱮᱱ ᱫᱚ ᱟᱨ ᱪᱟᱹᱭᱜᱟᱲ ᱨᱮᱱ ᱠᱚ ᱫᱟᱲᱮ ᱞᱮᱱ ᱫᱚ, ᱦᱩᱫᱤᱥ ᱠᱮᱫᱟ ᱠᱚ ᱵᱤᱫᱩ ᱦᱚᱛᱮᱡ ᱛᱮᱜᱮ ᱩᱱᱠᱩ ᱫᱚᱠᱚ ᱫᱟᱲᱮ ᱞᱮᱱᱟ᱾ ᱠᱷᱟᱱ ᱚᱸᱰᱮ ᱠᱷᱚᱱ ᱱᱩᱭ ᱵᱤᱫᱩ ᱫᱚ ᱢᱟᱱᱜᱟᱲ ᱠᱚ ᱤᱫᱤᱭᱟ᱾ ᱢᱟᱱᱜᱟᱲ ᱨᱮ ᱢᱟᱹᱡᱷᱤ ᱦᱚᱯᱚᱱ ᱮᱨᱟ, ᱩᱱᱤ ᱦᱚᱸ ᱚᱸᱰᱮ ᱠᱚ ᱮᱢᱟᱭ ᱠᱚ ᱞᱟᱹᱭ᱾ ᱢᱤᱫ ᱫᱷᱟᱣ ᱪᱟᱹᱭᱜᱟᱲ ᱨᱮᱠᱚ ᱵᱟᱦᱟᱜ ᱠᱟᱱᱟ, ᱵᱟᱦᱟ ᱨᱮ ᱦᱮᱡ ᱠᱟᱛᱮ ᱪᱟᱸᱫᱟᱱ ᱦᱤᱨᱤ ᱦᱮᱡ ᱠᱟᱱᱟᱭ, ᱪᱮᱫᱟᱜ ᱥᱮ ᱪᱟᱸᱫᱟᱱᱮ ᱫᱩᱞᱟᱹᱲᱟᱭ᱾ ᱚᱱᱮ ᱩᱱ ᱥᱚᱢᱚᱭ ᱨᱮ ᱩᱱᱤ ᱵᱟᱦᱟᱭ ᱥᱮᱨᱮᱧ ᱞᱮᱫᱟᱭ, ᱡᱟᱦᱟᱸ ᱨᱮᱱᱟᱜ ᱢᱟᱱᱮ ᱫᱚ ᱦᱩᱭᱩᱜ ᱠᱟᱱᱟ ᱡᱮ ᱤᱧᱤᱧ ᱦᱮᱡ ᱟᱠᱟᱱᱟ, ᱟᱢ ᱞᱟᱹᱜᱤᱫ ᱤᱧ ᱦᱮᱡ ᱟᱠᱟᱱᱟ᱾ ᱵᱟᱦᱟ ᱥᱮᱨᱮᱧ ᱛᱟᱞᱟᱛᱮ ᱟᱡ ᱵᱚᱸᱜᱟ ᱞᱮᱠᱟᱭ ᱩᱯᱮᱞ ᱠᱟᱱᱟ᱾ ᱪᱟᱸᱫᱟᱱ ᱫᱚ ᱟᱭᱟᱜ ᱵᱷᱤᱛ ᱨᱮ ᱞᱟᱹᱭ ᱫᱟᱭ, "ᱟᱞᱟᱝ ᱞᱮ ᱧᱟᱯᱟᱢᱟ", ᱩᱱᱤᱭᱟᱜ ᱟᱸᱠ ᱛᱟᱞᱟᱛᱮ ᱩᱫᱩᱜ ᱮᱫᱟᱭ ᱢᱤᱫᱴᱮᱱ ᱵᱚᱠᱟᱜ ᱞᱮᱠᱟ, ᱦᱚᱴᱚᱜ ᱨᱮᱭᱟᱜ ᱵᱚᱠᱟᱜ᱾ ᱩᱱ ᱥᱚᱢᱚᱭ ᱫᱚ ᱰᱟᱹᱰᱤ ᱨᱮ ᱪᱟᱞᱟᱣ ᱠᱟᱛᱮ ᱠᱚ ᱚᱱᱮ ᱡᱷᱟᱨᱱᱟ ᱨᱮᱱᱟᱜ ᱫᱟᱜ ᱠᱚ ᱤᱭᱟᱹᱭᱮᱫ ᱛᱟᱦᱮᱸᱫ, ᱦᱚᱴᱚᱜ ᱨᱮᱭᱟᱜ ᱵᱚᱠᱟᱜ ᱛᱮᱠᱚ ᱞᱩᱭᱟ᱾ ᱟᱫᱚ ᱦᱚᱴᱚᱜ ᱨᱮᱱᱟᱜ ᱵᱚᱠᱟᱜ ᱟᱸᱠᱟᱣ ᱠᱟᱛᱮ ᱞᱟᱹᱭ ᱫᱟᱭ, "ᱚᱸᱰᱮ ᱞᱟᱝ ᱧᱟᱯᱟᱢᱟ᱾" ᱵᱤᱫᱩ ᱫᱚᱭ ᱪᱟᱞᱟᱣ ᱮᱱᱟᱭ, ᱢᱮᱱᱠᱷᱟᱱ ᱵᱩᱡᱽ ᱠᱮᱫᱟᱭ ᱡᱩᱫᱟᱹ ᱜᱮ᱾ ᱩᱱᱤ ᱢᱟ ᱵᱩᱨᱩ ᱪᱮᱛᱟᱱ ᱨᱮ ᱩᱱᱤᱢ ᱛᱟᱺᱜᱤᱭᱮ ᱠᱟᱱ, ᱟᱨ ᱪᱟᱸᱫᱟᱱ ᱢᱟ ᱟᱡ ᱰᱟᱹᱰᱤ ᱜᱷᱟᱴᱮ ᱪᱟᱞᱟᱣ ᱟᱠᱟᱱᱟᱭ, ᱵᱟᱝᱠᱤᱱ ᱧᱟᱯᱟᱢ ᱠᱟᱱᱟ᱾ ᱚᱱᱮ ᱩᱱ ᱥᱚᱢᱚᱭ ᱨᱮ ᱪᱟᱸᱫᱟᱱ ᱩᱱ ᱥᱚᱢᱚᱭ ᱨᱮ ᱚᱱᱟ ᱰᱟᱹᱰᱤ ᱜᱷᱟᱴ ᱨᱮ ᱵᱟᱭ ᱧᱟᱢ ᱠᱟᱫᱮ ᱠᱷᱟᱱ, ᱰᱟᱹᱰᱤ ᱜᱷᱟᱴ ᱨᱮᱱᱟᱜ ᱥᱩᱨ ᱨᱮ ᱫᱷᱤᱨᱤ ᱨᱮ ᱮ ᱚᱞ ᱦᱚᱴᱚ ᱠᱟᱫᱟᱭ᱾ ᱯᱚᱱᱰᱤᱛ ᱨᱚᱜᱷᱩᱱᱟᱛᱷ ᱢᱩᱨᱢᱩ ᱵᱤᱫᱩ ᱪᱟᱸᱫᱟᱱ ᱯᱩᱛᱷᱤ ᱛᱟᱞᱟᱛᱮ ᱟᱭᱟᱜ ᱚᱞᱪᱤᱠᱤ ᱟᱠᱷᱚᱨ ᱪᱟᱨᱪᱟᱣ ᱞᱟᱹᱜᱤᱫ ᱛᱮ, ᱦᱚᱲ ᱦᱚᱯᱚᱱ ᱴᱷᱮᱱ ᱥᱮᱴᱮᱨ ᱞᱟᱹᱜᱤᱫ ᱛᱮ ᱱᱚᱜᱼᱚ ᱱᱟ ᱜᱟᱭᱟᱱ ᱨᱮᱱᱟᱜ ᱢᱟᱫᱽᱫᱷᱚᱢᱮ ᱦᱟᱛᱟᱣ ᱞᱮᱫᱟ᱾ ᱱᱚᱝᱠᱟᱱ ᱜᱟᱭᱟᱱᱟᱜ ᱢᱟᱫᱽᱫᱷᱚᱢ ᱠᱚ ᱦᱟᱛᱟᱣᱟ ᱟᱹᱰᱤ ᱟᱹᱰᱤ ᱩᱫᱽᱫᱮᱥᱥᱚ ᱛᱮ᱾ ᱯᱚᱱᱰᱤᱛ ᱨᱚᱜᱷᱩᱱᱟᱛᱷ ᱢᱩᱨᱢᱩᱭ ᱦᱟᱛᱟᱣ ᱟᱠᱟᱫ ᱛᱟᱦᱮᱸᱫ᱾ ᱪᱟᱸᱫᱟᱱ ᱩᱱ ᱥᱚᱢᱚᱭ ᱚᱱᱟ ᱫᱷᱤᱨᱤ ᱨᱮ ᱚᱞ ᱠᱮᱫᱟᱭ᱾ ᱩᱱ ᱥᱚᱢᱚᱭ ᱫᱚ ᱦᱟᱱᱮ ᱠᱳᱰ ᱞᱮᱝᱜᱩᱭᱮᱡᱽ ᱞᱮᱠᱟ, ᱠᱳᱰ ᱞᱮᱜᱮ, ᱢᱟᱱᱮ ᱟᱞᱟᱝ ᱧᱟᱯᱟᱢ ᱟᱞᱟᱝ ᱛᱤᱠᱤᱱ ᱛᱟᱨᱟᱥᱤᱧ᱾ ᱛᱤᱠᱤᱱ ᱢᱮᱱᱛᱮ ᱫᱚ ᱩᱱᱤ ᱫᱚ ᱵᱟᱨᱭᱟ ᱛᱤ ᱱᱚᱝᱠᱟ ᱠᱟᱛᱮ ᱟᱸᱠᱟᱣ ᱠᱮᱫᱟ ᱫᱷᱤᱨᱤ ᱨᱮ, ᱚᱱᱟᱛᱮ ᱵᱩᱡᱽ ᱢᱮ ᱦᱟᱸᱜ ᱡᱮᱢᱚᱱ ᱛᱤᱠᱤᱱ᱾ ᱛᱟᱨᱟᱥᱤᱧ ᱢᱮᱱᱛᱮ ᱢᱤᱫᱴᱮᱱ ᱛᱟᱨᱟ ᱪᱟᱸᱫᱚᱭ ᱟᱸᱠᱟᱣ ᱠᱮᱫᱮᱭᱟᱭ, ᱚᱱᱟᱛᱮ ᱦᱟᱸᱜ ᱮ ᱵᱩᱡᱟᱭ ᱡᱮ ᱛᱟᱨᱟᱥᱤᱧ᱾ ᱦᱚᱸᱜᱼᱚᱭ ᱡᱮ ᱱᱚᱝᱠᱟᱱᱟᱜ ᱱᱤᱨᱟᱹᱲ ᱫᱩᱞᱟᱹᱲ, ᱱᱤᱪᱷᱚᱨᱟ ᱫᱩᱞᱟᱹᱲ ᱟᱨ ᱚᱱᱛᱚᱨ ᱛᱮ ᱚᱰᱚᱠᱚᱜ ᱨᱮᱱᱟᱜ ᱫᱩᱞᱟᱹᱲ ᱫᱚ ᱱᱤᱛ ᱦᱚᱸ ᱦᱩᱭᱩᱜ ᱜᱮᱭᱟ᱾ ᱢᱮᱱᱠᱷᱟᱱ ᱡᱩᱜᱽ ᱨᱮᱱᱟᱜ ᱵᱚᱫᱚᱞ ᱛᱮ ᱚᱱᱟ ᱨᱮᱱᱟᱜ ᱢᱟᱱᱮ ᱵᱟᱦᱮᱨ ᱯᱨᱚᱠᱟᱥ ᱨᱮᱱᱟᱜ ᱵᱷᱚᱝᱜᱤ ᱫᱚ ᱡᱩᱫᱟᱹ᱾ ᱥᱮᱫᱟᱭ ᱡᱚᱠᱷᱚᱱ ᱠᱚ ᱪᱟᱞᱟᱜᱼᱟ, ᱩᱱ ᱥᱚᱢᱚᱭ ᱫᱚ ᱪᱟᱞᱟᱜ ᱥᱚᱢᱚᱭ ᱨᱮ ᱟᱢ ᱡᱩᱫᱤᱢ ᱞᱟᱦᱟ ᱞᱮᱱᱠᱷᱟᱱ ᱢᱤᱫᱴᱮᱱ ᱰᱟᱹᱨ ᱨᱟᱹᱯᱩᱫ ᱦᱚᱴᱚ ᱠᱟᱜ ᱢᱮ, ᱟᱨ ᱵᱟᱝᱠᱷᱟᱱ ᱤᱧᱤᱧ ᱨᱟᱹᱯᱩᱫ ᱦᱚᱴᱚ ᱠᱟᱜ᱾ ᱰᱟᱹᱨ ᱨᱟᱹᱯᱩᱫ ᱠᱟᱛᱮ ᱰᱟᱹᱨ ᱨᱮᱭᱟᱜ ᱥᱟᱠᱟᱢ ᱧᱮᱞ ᱠᱟᱛᱮ ᱠᱚ ᱵᱩᱡᱟ ᱛᱤᱱᱟᱹᱜ ᱢᱟᱲᱟᱝ ᱛᱮᱭ ᱪᱟᱞᱟᱣ ᱟᱠᱟᱱᱟᱭ ᱛᱮᱦᱮᱧ ᱵᱚᱨᱚ ᱯᱟᱛᱟ᱾ ᱱᱚᱣᱟ ᱯᱟᱦᱟᱲᱯᱩᱨ ᱥᱮᱫ ᱦᱚᱨᱛᱮ ᱦᱤᱡᱩᱜ ᱠᱟᱱᱟ, ᱢᱤᱫᱴᱮᱱ ᱰᱟᱹᱨᱮ ᱨᱟᱹᱯᱩᱫ ᱦᱚᱴᱚ ᱠᱟᱫᱟᱭ, ᱵᱚᱨᱚ ᱯᱟᱛᱟᱭ ᱪᱟᱞᱟᱣ ᱟᱠᱟᱱᱟᱭ, ᱛᱤᱱᱟᱹᱜ ᱢᱟᱲᱟᱝ ᱚᱱᱟᱭ ᱵᱩᱡᱮᱫ ᱛᱟᱦᱮᱸᱫ᱾ ᱱᱤᱛᱚᱝᱟᱜ ᱴᱮᱠᱱᱤᱠ ᱡᱩᱫᱟᱹ, ᱢᱮᱱᱠᱷᱟᱱ ᱫᱩᱞᱟᱹᱲ ᱫᱚ ᱢᱮᱱᱟᱜᱼᱟ᱾ ᱩᱱ ᱥᱚᱢᱚᱭ ᱨᱮᱱᱟᱜ ᱦᱚᱸ ᱱᱚᱝᱠᱟ, ᱱᱤᱛᱚᱝ ᱦᱚᱸᱯᱮ ᱧᱮᱞᱟ, ᱱᱚᱜᱼᱚᱭ ᱡᱮ ᱚᱞ ᱨᱮᱭᱟᱜ ᱴᱮᱠᱱᱤᱠ, ᱱᱤᱛᱚᱝ ᱯᱮ ᱧᱮᱞᱟ S plus ᱦᱚᱭᱛᱳ M, ᱢᱟᱱᱮ ᱩᱱᱠᱤᱱ ᱯᱟᱲᱦᱟᱜ ᱠᱟᱱᱟ ᱠᱤᱱ ᱫᱟᱨᱮ ᱨᱮ, ᱵᱟᱝᱠᱷᱟᱱ ᱵᱷᱤᱛ ᱨᱮ, ᱵᱟᱝᱠᱷᱟᱱ ᱠᱟᱜᱚᱡᱽ ᱨᱮ, ᱱᱚᱝᱠᱟᱱᱟᱜ ᱚᱞ ᱨᱮᱱᱟᱜ ᱢᱮᱱᱟᱜᱼᱟ᱾ ᱱᱚᱜᱼᱚᱭ ᱡᱮ ᱱᱚᱝᱠᱟᱱ ᱫᱩᱞᱟᱹᱲ ᱛᱟᱞᱟᱛᱮ ᱟᱹᱠᱤᱱᱟᱜ ᱫᱩᱞᱟᱹᱲ ᱛᱚᱯᱚᱞ ᱪᱟᱞᱟᱜ ᱠᱟᱱᱟ᱾ ᱟᱫᱚ ᱢᱟᱱᱜᱟᱲ ᱨᱮᱱ ᱡᱟᱦᱟᱸᱭ ᱠᱚ ᱢᱮᱱᱟᱭᱮᱫ ᱠᱚᱣᱟ, ᱩᱱ ᱥᱚᱢᱚᱭ ᱚᱱᱮ ᱡᱮ ᱦᱮᱡ ᱞᱮᱱᱟᱭ ᱵᱟᱦᱟᱨᱮ, ᱩᱱ ᱥᱚᱢᱚᱭ ᱨᱮ ᱚᱱᱟᱭ ᱚᱞ ᱦᱚᱴᱚ ᱠᱟᱫᱟᱭ, ᱯᱟᱲᱦᱟᱣ ᱠᱮᱫᱟᱭ, ᱛᱟᱭᱚᱢ ᱛᱮ ᱧᱟᱯᱟᱢ ᱠᱟᱛᱮ ᱵᱩᱡᱽ ᱠᱮᱫᱟᱭ ᱡᱮ ᱟᱵᱚ ᱫᱚ ᱠᱚᱲᱟ ᱦᱚᱲ ᱫᱚ ᱟᱹᱰᱤ ᱵᱩᱫᱽᱫᱷᱤᱢᱟᱱ ᱵᱚᱱ ᱵᱩᱡᱷᱟᱹᱣᱟ, ᱡᱚᱛᱚ ᱠᱷᱚᱱ ᱫᱷᱮᱭᱟᱱᱟᱱ ᱦᱚᱲ, ᱜᱮᱭᱟᱱᱟᱱ ᱦᱚᱲ ᱫᱚ ᱜᱚᱜᱚ ᱦᱚᱲ ᱠᱟᱱᱟ ᱠᱚ᱾ ᱛᱟᱨᱯᱚᱨᱮ ᱱᱩᱠᱤᱱᱟᱜ ᱫᱩᱞᱟᱹᱲ ᱞᱟᱦᱟ ᱪᱟᱞᱟᱜᱼᱟ ᱟᱨ ᱢᱟᱱᱜᱟᱲ ᱟᱨ ᱢᱟᱱᱮ ᱱᱩᱠᱩ ᱪᱟᱹᱭᱜᱟᱲ ᱨᱮᱱ ᱠᱚᱠᱚ ᱛᱩᱯᱩᱫ ᱛᱟᱯᱟᱢ ᱵᱟᱹᱲᱛᱤ ᱪᱟᱞᱟᱜᱼᱟ, ᱚᱠᱚᱭ ᱫᱟᱲᱮᱭᱟᱜᱼᱟᱭ, ᱚᱠᱚᱭ ᱵᱟᱝ᱾ ᱢᱩᱪᱟᱹᱫ ᱨᱮ ᱱᱚᱝᱠᱟ ᱦᱩᱭ ᱞᱮᱱᱟ, ᱡᱚᱠᱷᱚᱱ ᱱᱩᱭ ᱵᱟᱯᱞᱟ ᱵᱷᱟᱸᱜᱚᱲᱚᱜ ᱠᱟᱱ ᱛᱟᱭᱟ, ᱩᱱ ᱥᱚᱢᱚᱭ ᱵᱤᱫᱩ ᱫᱚ ᱠᱚᱝᱠᱟ ᱞᱮᱠᱟᱱ, ᱵᱤᱫᱩ ᱠᱚᱝᱠᱟ ᱦᱚᱸᱠᱚ ᱢᱮᱛᱟᱭ ᱠᱟᱱ ᱛᱟᱦᱮᱸᱫ, ᱵᱟᱱᱟᱢᱮᱫ ᱛᱟᱦᱮᱸᱫ, ᱥᱮᱨᱮᱧᱮᱫ ᱛᱟᱦᱮᱸᱫ, ᱱᱚᱝᱠᱟ ᱠᱟᱛᱮ ᱟᱫᱚ ᱱᱩᱭ ᱠᱚ ᱥᱮᱸᱫᱽᱨᱟ ᱞᱮᱫᱮᱭᱟ, ᱜᱚᱡᱮᱭᱟ ᱠᱚ᱾ ᱛᱟᱨᱯᱚᱨᱮ ᱛᱟᱹᱨᱩᱵ ᱚᱰᱚᱠ ᱠᱟᱛᱮ ᱵᱟᱧᱪᱟᱣ ᱠᱮᱫ ᱠᱚᱣᱟ᱾ ᱱᱚᱝᱠᱟ ᱠᱟᱛᱮ ᱢᱩᱪᱟᱹᱫ ᱥᱮᱫ ᱡᱟᱦᱟᱸ ᱪᱟᱞᱟᱜ ᱠᱟᱱᱟ, ᱱᱩᱠᱤᱱ ᱢᱤᱫ ᱵᱟᱨ ᱥᱮᱨᱮᱧ ᱡᱩᱫᱤ ᱥᱮᱨᱮᱧ ᱮᱫᱟᱭ, ᱢᱟᱱᱮ ᱡᱚᱠᱷᱮᱡ ᱠᱮ ᱡᱚᱠᱷᱮᱡ, ᱥᱤᱱ ᱠᱮ ᱥᱤᱱ, ᱱᱚᱣᱟ ᱥᱮᱨᱮᱧ ᱢᱮᱱᱟᱜᱼᱟ᱾ ᱢᱤᱫ ᱵᱟᱨ ᱥᱮᱨᱮᱧ ᱡᱩᱫᱤ ᱞᱟᱹᱭ ᱟᱯᱮ ᱠᱷᱟᱱ ᱟᱯᱮ ᱯᱮ ᱡᱟᱦᱟᱸ ᱫᱚᱯᱮ ᱟᱯᱮ ᱯᱮ ᱛᱮ ᱥᱤᱵᱤᱞᱟᱢᱤᱧ, ᱡᱤᱣᱤ ᱟᱫᱟᱜ ᱜᱟᱛᱮ, ᱦᱚᱲᱢᱚ ᱟᱫᱟᱜ᱾ ᱥᱤᱵᱤᱞᱟᱢᱤᱧ ᱜᱟᱛᱮ, ᱥᱤᱵᱤᱞᱟᱢᱤᱧ, ᱡᱤᱣᱤ ᱟᱫᱟᱜ ᱜᱟᱛᱮ, ᱦᱚᱲᱢᱚ ᱟᱫᱟᱜ᱾ ᱥᱤᱵᱤᱞᱟᱢᱤᱧ ᱜᱟᱛᱮ, ᱥᱤᱵᱤᱞᱟᱢᱤᱧ, ᱮᱱᱮᱡ ᱥᱮᱨᱮᱧ ᱜᱟᱛᱮᱧ ᱦᱮᱥᱮᱡ ᱥᱮᱠᱮᱡ, ᱦᱮᱥᱮᱡ ᱥᱮᱠᱮᱡ ᱠᱟᱥᱟᱜ ᱞᱮᱠᱟ᱾ ᱩᱱᱨᱮ ᱵᱤᱫᱩᱭ ᱥᱮᱨᱮᱧ ᱮᱫᱟ᱾ ᱥᱤᱵᱤᱞᱟᱢᱤᱧ ᱜᱟᱛᱮ, ᱥᱤᱵᱤᱞᱟᱢᱤᱧ, ᱚᱛ ᱢᱩᱪᱟᱹᱫ ᱜᱟᱛᱮ, ᱥᱮᱨᱢᱟ ᱢᱩᱪᱟᱹᱫ᱾ ᱥᱤᱵᱤᱞᱟᱢᱤᱧ ᱜᱟᱛᱮ, ᱥᱤᱵᱤᱞᱟᱢᱤᱧ, ᱵᱤᱱ ᱡᱚᱲᱟᱣ ᱛᱮ ᱜᱟᱛᱮᱧ ᱨᱚᱦᱚᱲ ᱜᱟᱰᱟ ᱞᱟᱡᱟᱜ ᱞᱮᱠᱟ᱾ ᱟᱨᱦᱚᱸ ᱞᱟᱹᱭᱫᱟᱭ, ᱵᱤᱱ ᱤᱞ ᱟᱛᱮᱫ ᱜᱟᱛᱮᱧ ᱚᱵᱚᱨ ᱵᱩᱨᱩ ᱩᱰᱟᱹᱜ ᱞᱮᱠᱟ᱾ ᱦᱚᱸᱜᱼᱚᱭ ᱡᱮ ᱱᱚᱣᱟ ᱚᱞ ᱨᱮᱭᱟᱜ ᱟᱞᱮ ᱡᱟᱦᱟᱸᱭ ᱠᱚ ᱞᱮ ᱚᱞᱟ, ᱡᱟᱦᱟᱸᱭ ᱠᱚ ᱚᱞᱟ, ᱢᱤᱫᱴᱮᱱ ᱢᱤᱫᱴᱮᱱ ᱥᱟᱵᱟᱫ ᱵᱮᱣᱦᱟᱨ ᱫᱟᱭ, ᱪᱮᱫ ᱞᱮᱠᱟ, ᱚᱠᱟ ᱡᱟᱭᱜᱟ ᱨᱮ ᱵᱮᱣᱦᱟᱨ ᱫᱟᱭ, ᱱᱚᱣᱟ ᱨᱮᱭᱟᱜ ᱵᱷᱟᱵᱽ ᱪᱮᱫ ᱠᱟᱱᱟ, ᱪᱮᱫ ᱠᱟᱱᱟ ᱜᱟᱹᱦᱤᱨ, ᱱᱚᱣᱟ ᱠᱚ ᱛᱩᱞᱟᱹ ᱡᱚᱠᱷᱟ ᱞᱮᱠᱷᱟᱱ ᱱᱚᱜᱼᱚᱭ ᱡᱮ ᱱᱚᱝᱠᱟᱱᱟᱜ ᱠᱟᱛᱷᱟ ᱠᱚ ᱩᱱᱤ ᱚᱠᱟ ᱞᱮᱠᱟᱭ ᱥᱤᱵᱤᱞᱟᱭ? ᱟᱹᱰᱤ ᱦᱟᱦᱟᱲᱟ᱾ ᱩᱱᱤ ᱢᱮᱱᱫᱟ, ᱚᱛ ᱢᱩᱪᱟᱹᱫ ᱜᱟᱛᱮ ᱥᱮᱨᱢᱟ ᱢᱩᱪᱟᱹᱫ, ᱟᱢᱟᱜ ᱫᱩᱞᱟᱹᱲ ᱱᱚᱝᱠᱟ ᱠᱟᱱ ᱛᱤᱧᱟ ᱡᱮ ᱚᱵᱚᱨ ᱵᱩᱨᱩ ᱡᱟᱦᱟᱸ ᱢᱮᱱᱟᱜᱼᱟ, ᱚᱱᱟ ᱦᱚᱸ ᱩᱰᱟᱹᱜᱼᱟ᱾ ᱟᱵᱚᱣᱟᱜ ᱢᱟᱨᱮ ᱠᱟᱹᱦᱱᱤ ᱨᱮ ᱢᱮᱱᱟᱜᱼᱟ, ᱪᱮᱫ ᱞᱮᱠᱟ ᱜᱤᱫᱽᱨᱟᱹ ᱠᱚᱭ ᱠᱩᱞᱤ ᱠᱟᱭᱟ, "ᱦᱮᱸᱫᱟ ᱵᱤᱴᱤ, ᱦᱮᱸᱫᱟ ᱵᱮᱴᱟ, ᱦᱮᱸᱫᱟ ᱵᱤᱴᱤ, ᱪᱮᱫ ᱞᱮᱠᱟᱢ ᱫᱩᱞᱟᱹᱲᱤᱧᱟ?" ᱢᱮᱱᱫᱟᱭ, "ᱮ ᱜᱚ, ᱤᱧ ᱫᱚ ᱵᱩᱞᱩᱝ ᱞᱮᱠᱟᱧ ᱫᱩᱞᱟᱹᱲᱟ᱾" ᱠᱟᱛᱷᱟ ᱛᱮᱫ ᱟᱹᱰᱤ ᱨᱟᱣᱟᱞ, ᱢᱮᱱᱠᱷᱟᱱ ᱛᱤᱱᱟᱹᱜ ᱜᱟᱹᱦᱤᱨ᱾ ᱵᱮᱜᱚᱨ ᱵᱩᱞᱩᱝ ᱛᱮ ᱩᱛᱩ ᱵᱟᱝ ᱥᱤᱵᱤᱞᱟ᱾ ᱱᱚᱝᱠᱟᱱᱟᱜ ᱟᱵᱚ ᱦᱚᱲ ᱠᱟᱹᱦᱱᱤ ᱨᱮ ᱢᱮᱱᱟᱜᱼᱟ᱾ ᱟᱫᱚ ᱱᱚᱣᱟ ᱠᱚ ᱛᱩᱞᱟᱹ ᱡᱚᱠᱷᱟ ᱞᱮᱠᱷᱟᱱ ᱵᱩᱡᱩᱜᱚᱜᱼᱟ ᱡᱮ ᱱᱚᱣᱟ ᱚᱞ ᱛᱟᱞᱟᱨᱮ, ᱱᱚᱣᱟ ᱥᱮᱨᱮᱧ ᱛᱟᱞᱟᱨᱮ ᱛᱤᱱᱟᱹᱜ ᱜᱟᱹᱦᱤᱨ ᱛᱮᱫ ᱢᱮᱱᱟᱜᱼᱟ᱾ ᱟᱨᱦᱚᱸ ᱟᱭᱢᱟ ᱥᱮᱨᱮᱧ ᱢᱮᱱᱟᱜᱼᱟ ᱡᱟᱦᱟᱸ ᱨᱮᱫᱚ ᱟᱵᱚ ᱟᱹᱰᱤᱜᱟᱱ ᱥᱮᱨᱮᱧ ᱵᱚᱱ ᱟᱸᱡᱚᱢᱟ᱾ ᱢᱩᱪᱟᱹᱫ ᱨᱮ ᱱᱚᱝᱠᱟᱜ ᱠᱟᱱᱟ, ᱦᱚᱸᱜᱼᱚᱭ ᱡᱮ ᱡᱟᱦᱟᱸ ᱠᱚ ᱤᱢᱳᱥᱚᱱᱟᱞ ᱠᱟᱛᱷᱟᱧ ᱞᱟᱹᱭᱫᱟ, ᱤᱧ ᱠᱟᱹᱦᱱᱤ ᱛᱮᱫ ᱞᱟᱦᱟᱧ ᱞᱟᱹᱭ ᱠᱮᱫᱟ, ᱱᱚᱣᱟ ᱞᱟᱹᱭ ᱠᱟᱛᱮ ᱤᱢᱳᱥᱚᱱᱟᱞ ᱡᱟᱦᱟᱸ ᱴᱷᱮᱱ ᱦᱤᱡᱩᱜ ᱠᱟᱱᱟ, ᱛᱟᱭᱚᱢ ᱛᱮ ᱵᱤᱫᱩ ᱪᱟᱸᱫᱟᱱ ᱠᱤᱱ ᱱᱚᱜᱼᱚᱭ ᱡᱮ ᱟᱠᱷᱚᱨ ᱟᱛᱮᱫ ᱱᱚᱰᱮ ᱚᱞ ᱩᱰᱩᱠ ᱠᱟᱫᱟᱭ, ᱱᱚᱝᱠᱟ ᱤᱧ ᱟᱢ ᱠᱟᱛᱮᱫ ᱱᱚᱝᱠᱟ ᱫᱷᱤᱨᱤ ᱨᱮ, ᱢᱟᱱᱮ ᱤᱭᱟᱹ ᱨᱮ ᱚᱞ ᱠᱟᱛᱮ, ᱵᱷᱤᱛ ᱨᱮ, ᱯᱚᱛᱟᱣ ᱨᱮ ᱚᱞ ᱠᱟᱛᱮ ᱵᱩᱡᱷᱟᱹᱣ ᱦᱚᱪᱚ ᱨᱮᱱᱟᱜ ᱢᱩᱞ ᱢᱚᱛᱞᱚᱵ ᱛᱟᱦᱮᱸ ᱠᱟᱱ ᱛᱟᱭᱟ᱾ ᱟᱨ ᱱᱩᱱᱟᱹᱜ ᱜᱟᱹᱦᱤᱨ ᱫᱩᱞᱟᱹᱲ ᱨᱮᱱᱟᱜ ᱱᱚᱣᱟ ᱜᱟᱭᱟᱱ ᱟᱨ ᱱᱩᱱᱟᱹᱜ ᱨᱳᱢᱟᱱᱴᱤᱠ ᱱᱚᱝᱠᱟᱱ ᱟᱨ ᱫᱚᱥᱟᱨᱟᱜ ᱤᱧᱟᱹᱜ ᱵᱟᱲᱟᱭ ᱨᱮᱫᱚ ᱵᱟᱹᱱᱩᱜᱼᱟ᱾ ᱢᱮᱱᱠᱷᱟᱱ ᱫᱩᱠ ᱫᱚ ᱱᱤᱭᱟᱹ ᱜᱮ, ᱦᱟᱞᱮ ᱦᱟᱞᱮ ᱚᱞᱪᱤᱠᱤ ᱛᱮ ᱠᱤᱝᱵᱟ ᱡᱟᱦᱟᱸ ᱠᱚ ᱪᱷᱟᱯᱟᱣ ᱠᱟᱱᱟ, ᱢᱤᱫᱴᱮᱱ ᱤᱭᱟᱹ ᱦᱚᱧ ᱧᱟᱢ ᱟᱠᱟᱫᱟ, ᱢᱟᱱᱮ ᱵᱟᱨ ᱯᱮ ᱥᱮᱨᱢᱟ ᱢᱟᱲᱟᱝ ᱨᱮ ᱡᱟᱦᱟᱸ ᱠᱚ ᱚᱞ ᱚᱰᱚᱠ ᱠᱟᱱᱟ᱾ ᱟᱫᱚ ᱵᱷᱩᱢᱤᱠᱟ ᱨᱮ ᱚᱞ ᱞᱟᱭ ᱡᱮ ᱱᱩᱠᱤᱱ ᱫᱚᱠᱤᱱ ᱵᱚᱸᱜᱟ ᱠᱟᱱᱟ᱾ ᱟᱨ ᱚᱱᱟ ᱵᱚᱸᱜᱟ ᱞᱟᱹᱭᱛᱮ ᱱᱤᱛᱚᱝ ᱵᱤᱵᱷᱤᱱᱱᱚ ᱤᱛᱩᱱ ᱟᱠᱷᱲᱟ ᱠᱚᱨᱮ ᱦᱚᱸ ᱵᱚᱱ, ᱢᱟᱱᱮ, ᱵᱚᱸᱜᱟ ᱵᱩᱨᱩᱜ ᱠᱟᱱ ᱜᱮᱭᱟ᱾ ᱢᱤᱫᱴᱮᱱ ᱞᱟᱠᱪᱟᱨ ᱛᱮᱭᱟᱨᱚᱜ ᱵᱷᱟᱹᱜᱤ, ᱱᱚᱣᱟ ᱫᱚ ᱤᱧᱟᱹᱜ ᱛᱩᱞᱟᱹᱡᱚᱠᱷᱟ ᱨᱮᱭᱟᱜ ᱵᱟᱝ ᱠᱟᱱᱟ, ᱵᱷᱟᱹᱜᱤᱜ ᱠᱟᱱ ᱜᱮᱭᱟ᱾ ᱢᱮᱱᱠᱷᱟᱱ ᱛᱮᱦᱮᱧ ᱠᱷᱚᱱ 50 ᱵᱚᱪᱷᱚᱨ ᱯᱚᱨᱮ ᱤᱧᱟᱹᱜ ᱚᱞ ᱥᱮ ᱯᱚᱱᱰᱤᱛ ᱨᱚᱜᱷᱩᱱᱟᱛᱷ ᱢᱩᱨᱢᱩᱣᱟᱜ ᱛᱮᱦᱮᱧ 100 ᱵᱚᱪᱷᱚᱨ ᱦᱩᱭᱩᱜ ᱠᱟᱱᱟ, ᱱᱚᱣᱟ ᱪᱮᱛᱟᱱ ᱠᱤᱱᱛᱩ ᱛᱩᱞᱟᱹᱡᱚᱠᱷᱟ ᱪᱟᱞᱟᱜᱼᱟ᱾ ᱵᱚᱛᱚᱨ ᱫᱚ ᱚᱸᱰᱮ ᱜᱮ, ᱟᱵᱚᱣᱟᱜ ᱵᱤᱱᱛᱤ, ᱵᱟᱠᱷᱮᱲ, ᱢᱟᱱᱛᱟᱨ ᱡᱟᱦᱟᱱᱟᱜ ᱨᱮ ᱱᱩᱱᱟᱹᱜ ᱜᱟᱱ ᱟᱵᱚ ᱢᱟᱨᱟᱝ ᱵᱩᱨᱩ, ᱞᱤᱴᱟᱹ ᱜᱚᱸᱥᱟᱭ, ᱢᱚᱬᱮ ᱠᱚ, ᱛᱩᱨᱩᱭ ᱠᱚ, ᱫᱟᱲᱜᱤ, ᱯᱩᱲᱜᱤ, ᱱᱚᱝᱠᱟᱱ ᱟᱹᱰᱤ ᱟᱭᱢᱟ ᱟᱭᱢᱟ ᱢᱮᱱᱟᱜᱼᱟ᱾ ᱵᱤᱫᱩ ᱪᱟᱸᱫᱟᱱ ᱨᱮᱱᱟᱜ ᱫᱚ ᱵᱟᱹᱱᱩᱜᱼᱟ᱾ ᱱᱩᱠᱤᱱ ᱠᱟᱞᱯᱚᱱᱤᱠ ᱢᱤᱫᱴᱮᱱ ᱠᱮᱨᱮᱠᱴᱟᱨ ᱠᱟᱱᱟ ᱠᱤᱱ, ᱡᱟᱦᱟᱸᱭ ᱠᱮᱨᱮᱠᱴᱟᱨ ᱛᱟᱞᱟᱛᱮ ᱱᱚᱰᱮ ᱡᱮᱢᱚᱱ ᱠᱟᱞᱤᱨᱟᱢ ᱥᱚᱨᱮᱱ ᱪᱮᱫ ᱢᱤᱫᱴᱮᱱ ᱠᱟᱡᱚᱞ ᱥᱳᱱᱟᱯᱩᱨᱤ, ᱚᱱᱟ ᱦᱚᱸ ᱢᱤᱫᱴᱮᱱ ᱫᱩᱞᱟᱹᱲ ᱨᱮᱭᱟᱜ ᱜᱟᱭᱟᱱ ᱱᱚᱣᱟ ᱢᱤᱫᱴᱮᱱ ᱚᱞ ᱞᱮᱫᱟᱭ᱾ ᱛᱚ ᱚᱠᱚᱭ ᱫᱚ ᱵᱟᱭ ᱞᱟᱹᱭ ᱫᱟᱲᱮᱭᱟᱜᱼᱟ ᱡᱮ ᱠᱟᱡᱚᱞ ᱫᱚ ᱯᱨᱮᱢᱤᱠ ᱠᱟᱱᱟ᱾ ᱮᱱᱦᱚᱸ ᱱᱚᱣᱟ ᱡᱩᱫᱤ ᱛᱟᱭᱚᱢ ᱛᱮ ᱜᱚᱵᱮᱥᱚᱱᱟ ᱡᱟᱦᱟᱸ ᱦᱚᱛᱮᱡ ᱛᱮ ᱦᱤᱫᱤᱡ, ᱱᱚᱜᱼᱚᱭ ᱡᱮ ᱤᱢᱳᱥᱚᱱᱟᱞ, ᱡᱮ ᱡᱚᱠᱷᱚᱱ ᱠᱚ ᱞᱟᱹᱭᱟ ᱡᱮ ᱱᱩᱠᱩ ᱵᱚᱸᱜᱟ ᱫᱚ ᱧᱮᱞᱚᱜ ᱠᱟᱱᱟ ᱡᱮ 2000, ᱢᱟᱱᱮ 1980 ᱥᱟᱞ ᱥᱮ ᱱᱚᱣᱟ ᱠᱚᱨᱮ 2000 ᱢᱟᱲᱟᱝ ᱥᱟᱞ ᱨᱮᱫᱚ ᱵᱤᱫᱩ ᱪᱟᱸᱫᱟᱱ ᱨᱮᱱᱟᱜ ᱟᱹᱛᱩ ᱚᱲᱟᱜ ᱨᱮ ᱡᱟᱦᱟᱸ ᱨᱮᱠᱚ ᱵᱚᱸᱜᱟᱭᱮᱫᱟ ᱱᱚᱝᱠᱟᱱᱟᱜ ᱱᱤᱫᱚᱨᱥᱚᱱ ᱵᱟᱹᱱᱩᱜᱼᱟ, ᱛᱟᱦᱮᱱᱟ, ᱵᱟᱹᱱᱩᱜᱼᱟ᱾ ᱢᱮᱱᱠᱷᱟᱱ 2050-60 ᱥᱟᱞ ᱨᱮ ᱡᱚᱠᱷᱚᱱ ᱠᱚ ᱚᱞ ᱠᱟᱱᱟ ᱡᱮ ᱱᱚᱣᱟ ᱫᱚ ᱮᱠᱪᱩᱭᱮᱞᱤ ᱦᱤᱱᱫᱩ ᱠᱚᱣᱟᱜ ᱥᱚᱨᱚᱥᱚᱛᱤ ᱵᱚᱸᱜᱟ ᱨᱮᱱᱟᱜ ᱚᱱᱩᱠᱚᱨᱚᱱ ᱛᱮ ᱱᱚᱣᱟ ᱵᱤᱫᱩ ᱪᱟᱸᱫᱟᱱ ᱵᱚᱸᱜᱟ ᱦᱩᱭᱩᱜ ᱠᱟᱱᱟ᱾ ᱟᱹᱰᱤ ᱥᱚᱦᱚᱡ ᱛᱮᱜᱮ ᱵᱤᱡᱽ ᱜᱚᱱᱤᱛ ᱨᱮᱱᱟᱜ ᱱᱤᱭᱚᱢ ᱞᱮᱠᱟ ᱠᱟᱛᱮ, ᱡᱮᱢᱚᱱ A plus B ᱱᱚᱝᱠᱟ ᱠᱟᱛᱮ ᱱᱚᱣᱟ ᱥᱚᱢᱟᱱ ᱱᱚᱣᱟ ᱦᱩᱭᱩᱜᱼᱟ, ᱚᱛᱚᱭᱮᱵ ᱦᱤᱱᱫᱩ, ᱢᱟᱱᱮ ᱱᱚᱣᱟ ᱱᱩᱠᱩᱣᱟᱜ ᱫᱷᱚᱨᱚᱢ ᱢᱟᱱᱮ ᱜᱮ ᱦᱤᱱᱫᱩ ᱫᱷᱚᱨᱚᱢ᱾ ᱱᱚᱝᱠᱟ ᱥᱚᱨᱚᱞᱤᱠᱚᱨᱚᱱ ᱦᱩᱭ ᱫᱟᱲᱮᱭᱟᱜᱼᱟ᱾ ᱚᱱᱟ ᱦᱚᱛᱮᱡ ᱛᱮ ᱛᱟᱛᱛᱤᱠ ᱜᱚᱛᱚ ᱵᱷᱟᱵᱽ ᱠᱟᱛᱮ ᱱᱚᱣᱟ ᱜᱚᱵᱮᱥᱚᱱᱟᱢᱩᱞᱚᱠ ᱱᱚᱝᱠᱟᱱᱟᱜ ᱦᱩᱭᱩᱜ ᱢᱟ᱾ ᱵᱟᱝ, ᱟᱫᱚ ᱵᱟᱹᱲᱛᱤ ᱫᱚ ᱰᱷᱮᱨ ᱵᱟᱹᱧ ᱞᱟᱹᱭᱟ, ᱪᱮᱫᱟᱜ ᱵᱟᱹᱧ ᱟᱥᱠᱟ, ᱟᱹᱰᱤ ᱜᱟᱱ ᱢᱮᱱᱟᱜ ᱯᱮᱭᱟ᱾ ᱦᱩᱭᱮᱱ ᱥᱮ ᱵᱟᱝ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ, ᱮᱱᱦᱚᱸ ᱛᱚ ᱨᱟᱹᱥᱠᱟᱹ ᱫᱚᱵᱚᱱ ᱦᱮᱡ ᱠᱟᱱ ᱜᱮᱭᱟ ᱛᱚ᱾ ᱟᱫᱚ ᱱᱚᱰᱮ ᱡᱚᱠᱷᱚᱱ ᱵᱟᱹᱠᱤᱱ, ᱩᱱᱠᱤᱱ ᱠᱤᱱ ᱪᱟᱞᱟᱜ ᱠᱟᱱᱟ ᱵᱚᱸᱜᱟ ᱞᱮᱠᱟ, ᱩᱱ ᱥᱚᱢᱚᱭ ᱨᱮᱱᱟᱜ ᱴᱮᱠᱱᱤᱠ ᱟᱞᱮ ᱡᱚᱠᱷᱚᱱ ᱞᱮ ᱚᱞᱟ, ᱡᱮᱢᱚᱱ ᱛᱮᱦᱮᱧ ᱠᱷᱚᱱ ᱩᱱᱟᱹᱜ ᱥᱟᱞ ᱨᱮ, 1942-40 ᱥᱟᱞ ᱨᱮ ᱡᱚᱠᱷᱚᱱᱮ ᱚᱞ ᱫᱟᱭ, ᱩᱱ ᱥᱚᱢᱚᱭ ᱨᱮᱭᱟᱜ ᱥᱚᱢᱟᱡᱽ ᱵᱮᱵᱚᱥᱛᱷᱟ ᱪᱮᱫ ᱛᱟᱦᱮᱸ ᱠᱟᱱᱟ, ᱩᱱ ᱥᱚᱢᱚᱭ ᱨᱮᱱᱟᱜ ᱚᱨᱛᱷᱚᱱᱳᱭᱛᱤᱠ ᱪᱮᱫ ᱛᱟᱦᱮᱸ ᱠᱟᱱᱟ, ᱫᱷᱚᱨᱚᱢ ᱨᱮᱱᱟᱜ ᱪᱤᱱᱛᱟᱹ ᱫᱷᱟᱨᱟ ᱪᱮᱫ ᱛᱟᱦᱮᱸ ᱠᱟᱱᱟ, ᱚᱱᱟ ᱛᱟᱞᱟᱨᱮ ᱛᱟᱦᱮᱸ ᱠᱟᱛᱮ ᱚᱱᱚᱞᱤᱭᱟᱹᱭ ᱚᱞ ᱠᱟᱱᱟ᱾ ᱱᱤᱛᱚᱝ ᱡᱟᱦᱟᱸᱭ ᱠᱚᱠᱚ ᱚᱞ ᱠᱟᱱᱟ, ᱱᱤᱛᱚᱝ ᱡᱟᱦᱟᱱᱟᱜ ᱤᱱᱵᱷᱟᱨᱚᱢᱮᱱᱴ ᱢᱮᱱᱟᱜᱼᱟ, ᱱᱚᱛᱮ ᱡᱮᱢᱚᱱ ᱢᱤᱫ ᱥᱚᱢᱚᱭ ᱢᱟᱣᱵᱟᱫᱤ ᱦᱩᱭᱱᱟ, ᱢᱤᱫ ᱥᱚᱢᱚᱭ ᱱᱚᱝᱠᱟᱱᱟᱜ ᱪᱟᱞᱟᱜ ᱠᱟᱱᱟ, ᱱᱤᱛᱚᱝ ᱫᱷᱚᱨᱚᱢ ᱨᱮᱭᱟᱜ ᱴᱟᱞᱢᱟᱴᱟᱞ ᱪᱟᱞᱟᱜ ᱠᱟᱱᱟ, ᱥᱟᱹᱨᱤᱜ ᱠᱟᱱᱟ, ᱥᱟᱨᱱᱟᱜ ᱠᱟᱱᱟ, ᱱᱚᱣᱟ ᱛᱚ ᱤᱧᱟᱹᱜ ᱚᱞ ᱨᱮ ᱯᱟᱲᱟᱜᱼᱟ᱾ ᱢᱮᱱᱠᱷᱟᱱ ᱯᱚᱱᱰᱤᱛ ᱨᱚᱜᱷᱩᱱᱟᱛᱷ ᱢᱩᱨᱢᱩ ᱡᱚᱠᱷᱚᱱᱮ ᱚᱞ ᱫᱟᱭ, ᱩᱱ ᱥᱚᱢᱚᱭ ᱨᱮᱱᱟᱜ ᱡᱟᱦᱟᱸ ᱯᱚᱨᱤᱵᱮᱥ, ᱤᱧ ᱡᱟᱦᱟᱸ ᱛᱤᱱᱟᱹᱜ ᱤᱧ ᱧᱮᱞ ᱠᱟᱫᱟ, ᱦᱤᱠᱤᱢ ᱦᱟᱸᱥᱫᱟᱣᱟᱜ ᱤᱭᱟᱹᱧ ᱯᱟᱲᱦᱟᱣ ᱠᱟᱫᱟ, ᱜᱟᱭᱟᱱ ᱠᱟᱫᱟᱹᱧ, ᱠᱤᱢᱵᱟ ᱥᱟᱹᱫᱷᱩ ᱨᱟᱢᱪᱟᱸᱫᱽ ᱢᱩᱨᱢᱩᱣᱟᱜ ᱥᱚᱝᱥᱟᱨ ᱯᱷᱮᱱ, ᱥᱮ ᱤᱱᱟᱹ ᱥᱚᱢᱚᱭ ᱨᱮᱱᱟᱜ ᱡᱟᱦᱟᱸ ᱠᱚ ᱜᱟᱭᱟᱱ, ᱩᱱ ᱥᱚᱢᱚᱭ ᱨᱮᱱᱟᱜ ᱚᱞ ᱨᱮᱱᱟᱜ ᱴᱮᱠᱱᱤᱠ ᱪᱮᱫ ᱛᱟᱦᱮᱸ ᱠᱟᱱᱟ? ᱩᱱ ᱥᱚᱢᱚᱭ ᱨᱮᱭᱟᱜ ᱱᱚᱣᱟ ᱞᱟᱦᱟ ᱨᱮᱦᱚᱸ ᱯᱮ ᱧᱮᱞ ᱠᱟᱫᱟ, ᱠᱚᱲᱟ ᱠᱚ ᱚᱱᱟ ᱡᱟᱹᱲᱤ ᱨᱮᱭᱟᱜ ᱩᱵ ᱦᱚᱨᱚᱜ ᱠᱟᱛᱮ ᱠᱚ ᱜᱟᱭᱟᱱᱮᱫ ᱛᱟᱦᱮᱸᱫ, ᱠᱩᱲᱤ ᱠᱚ ᱦᱚᱸ ᱱᱚᱝᱠᱟᱱ ᱡᱟᱹᱲᱤ ᱨᱮᱱᱟᱜ ᱩᱵ ᱠᱟᱛᱮ ᱠᱩᱲᱤ ᱠᱚ ᱥᱟᱡᱟᱜ ᱠᱟᱱ ᱛᱟᱦᱮᱸᱫ, ᱠᱤᱝᱵᱟ ᱢᱚᱱᱮ ᱨᱟᱡᱽ ᱞᱮᱠᱟ ᱢᱤᱫᱴᱟᱝ ᱯᱳᱥᱟᱠ ᱠᱚ ᱦᱚᱨᱚᱜ ᱮᱫ ᱛᱟᱦᱮᱸᱫ, ᱟᱹᱰᱤ ᱤᱭᱟᱹ ᱞᱮᱠᱟ ᱠᱟᱛᱮ, ᱜᱮᱭᱟᱱ ᱜᱚᱰᱮᱛ ᱢᱮᱱᱛᱮ ᱦᱚᱸ ᱦᱩᱭᱩᱜ ᱠᱟᱱ ᱛᱟᱦᱮᱸᱫ, ᱫᱤᱠᱩᱣᱟᱜ ᱵᱤᱵᱮᱠ ᱠᱚᱠᱚ ᱥᱮᱨᱮᱧᱮᱫ ᱛᱟᱦᱮᱸᱫ᱾ ᱱᱚᱣᱟ ᱫᱚ ᱢᱤᱫᱴᱮᱱ ᱚᱠᱛᱚ ᱨᱮ ᱦᱚᱲ ᱠᱚ ᱵᱩᱡᱷᱟᱹᱣ ᱠᱚ ᱨᱮᱱᱟᱜ ᱴᱮᱠᱱᱤᱠ᱾ ᱦᱚᱸᱜᱼᱚᱭ ᱡᱮ ᱛᱟᱹᱨᱩᱵ ᱦᱤᱡᱩᱜ ᱠᱟᱱᱟᱭ, ᱦᱚᱸᱜᱼᱚᱭ ᱡᱮ ᱵᱚᱸᱜᱟ, ᱦᱟᱱᱠᱤ ᱨᱟᱫᱷᱟ ᱠᱨᱤᱥᱱᱚ ᱞᱮᱠᱟ ᱵᱟᱹᱭ ᱵᱟᱹᱭ ᱛᱮ ᱩᱱᱠᱤᱱ ᱵᱤᱫᱩ ᱪᱟᱸᱫᱟᱱ ᱫᱚ ᱥᱚᱨᱚᱜ ᱛᱮᱠᱤᱱ ᱪᱟᱞᱟᱣ ᱮᱱᱟ᱾ ᱪᱟᱹᱭᱜᱟᱲ ᱟᱨ ᱢᱟᱱᱜᱟᱲ ᱦᱚᱲ ᱵᱟᱝᱠᱤᱱ ᱵᱩᱡᱷᱟᱹᱣ ᱫᱟᱲᱮᱭᱟᱫ ᱠᱚᱣᱟ᱾ ᱚᱱᱠᱟ ᱠᱟᱛᱮ ᱡᱚᱦᱟᱨ ᱠᱮᱫᱟ ᱠᱤᱱ ᱞᱤᱴᱟᱹ ᱜᱚᱸᱥᱟᱭ ᱴᱷᱮᱱ, "ᱟᱹᱞᱤᱧ ᱵᱟᱹᱞᱤᱧ ᱵᱩᱡᱷᱟᱹᱣ ᱫᱟᱲᱮᱭᱟᱜᱼᱟ, ᱟᱫᱚ ᱟᱹᱞᱤᱧ ᱞᱤᱧ ᱪᱟᱞᱟᱜ ᱠᱟᱱᱟ᱾" ᱦᱚᱸᱜᱼᱚ ᱱᱟ ᱠᱟᱱᱟ ᱢᱩᱞ ᱡᱚᱥ ᱜᱟᱭᱟᱱ ᱨᱮᱭᱟᱜ᱾ ᱢᱮᱱᱠᱷᱟᱱ ᱛᱮᱦᱮᱧ ᱡᱩᱫᱤ ᱟᱵᱚ ᱠᱷᱩᱵ ᱟᱵᱮᱜ ᱵᱚᱥᱚᱛᱮ ᱟᱹᱰᱤ ᱠᱤᱪᱷᱩ ᱵᱚᱱ ᱠᱚᱨᱟᱣᱟ, ᱦᱟᱯᱮᱱ ᱦᱤᱞᱳᱜ ᱨᱮᱱᱟᱜ ᱛᱤᱱᱟᱹᱜ ᱵᱷᱟᱹᱜᱤᱜᱼᱟ ᱥᱮ ᱵᱟᱹᱲᱤᱡᱚᱜᱼᱟ, ᱱᱤᱛ ᱨᱮᱜᱮ ᱵᱚᱱ ᱩᱭᱦᱟᱹᱨ ᱢᱟ᱾ ᱟᱨ ᱢᱩᱪᱟᱹᱫ ᱨᱮ ᱤᱧ ᱱᱤᱭᱟᱹ ᱠᱟᱛᱷᱟᱧ ᱞᱟᱹᱭᱟ ᱡᱮ ᱡᱮᱦᱮᱛᱩ ᱱᱚᱣᱟ ᱢᱤᱫᱴᱮᱱ ᱢᱤᱥᱚᱱ ᱠᱟᱱᱟ, ᱱᱚᱣᱟ ᱢᱤᱥᱚᱱ ᱨᱮᱭᱟᱜ ᱡᱚᱛᱚ ᱦᱚᱲ ᱜᱮ, ᱤᱧ ᱦᱚᱸ, ᱟᱢ ᱦᱚᱸ, ᱵᱤᱵᱷᱤᱱᱱᱚ ᱠᱞᱟᱵᱽ ᱨᱮᱱ ᱠᱚᱲᱟ ᱠᱚᱦᱚᱸ, ᱥᱳᱥᱟᱞ ᱢᱤᱰᱤᱭᱟ ᱨᱮᱦᱚᱸ ᱡᱚᱛᱚ ᱜᱮᱠᱚ ᱞᱟᱹᱭ ᱮᱫᱟ, ᱦᱟᱹᱱᱤ ᱜᱮ ᱫᱳᱥᱮ ᱠᱟᱱᱟᱭ, ᱤᱧ ᱜᱮ ᱫᱳᱥᱮᱧ ᱠᱟᱱᱟ, ᱟᱢ ᱫᱚ ᱠᱷᱟᱹᱞᱤ ᱚᱞᱪᱤᱠᱤ ᱛᱮ ᱯᱟᱲᱦᱟᱜ ᱯᱮ, ᱯᱟᱲᱦᱟᱜ ᱯᱮ, ᱵᱟᱝ ᱯᱮ ᱯᱟᱲᱦᱟᱜ ᱠᱷᱟᱱ ᱫᱚ ᱟᱯᱮ ᱫᱚ ᱦᱚᱲ ᱵᱟᱝ ᱠᱟᱱᱟ ᱯᱮ, ᱟᱹᱰᱤ ᱨᱚᱠᱚᱢ ᱱᱚᱝᱠᱟᱱᱟᱜ ᱢᱤᱫᱴᱮᱱ ᱦᱩᱭᱩᱜ ᱠᱟᱱᱟ᱾ ᱟᱫᱚ ᱤᱧ ᱢᱮᱱᱟᱹᱧ, ᱦᱚᱸᱜᱼᱚᱭ ᱡᱮ ᱱᱩᱱᱟᱹᱜ ᱫᱤᱱ ᱠᱷᱚᱱ ᱦᱩᱭᱩᱜ ᱠᱟᱱᱟ, ᱛᱮᱦᱮᱧ ᱪᱮᱫᱟᱜ ᱚᱱᱠᱟᱱᱟᱜ, ᱛᱮᱦᱮᱧ 8 ᱥᱤᱰᱩᱞ ᱠᱟᱛᱮ 2003 ᱠᱷᱚᱱ ᱛᱮᱦᱮᱧ ᱱᱩᱱᱟᱹᱜ ᱦᱩᱭᱱᱟ, ᱥᱚᱨᱠᱟᱨᱤ ᱚᱱᱩᱫᱟᱱ ᱪᱟᱞᱟᱜ ᱠᱟᱱᱟ, ᱵᱤᱵᱷᱤᱱᱱᱚ ᱵᱮᱵᱚᱥᱛᱷᱟ ᱪᱟᱞᱟᱜ ᱠᱟᱱᱟ, ᱥᱠᱩᱞ ᱪᱟᱞᱟᱜ ᱠᱟᱱᱟ, ᱚᱵᱚᱥᱥᱚ ᱯᱚᱪᱷᱤᱢ ᱵᱟᱝᱞᱟ ᱨᱮᱜᱮ ᱰᱷᱮᱨ, ᱱᱚᱣᱟ ᱩᱲᱤᱥᱥᱟ ᱨᱮᱫᱚ ᱵᱟᱹᱱᱩᱜᱼᱟ, ᱡᱷᱟᱲᱠᱷᱚᱸᱰ ᱨᱮᱦᱚᱸ ᱚᱱᱠᱟ ᱵᱟᱝ ᱦᱩᱭᱩᱜ ᱠᱟᱱᱟ᱾ ᱢᱮᱱᱠᱷᱟᱱ ᱦᱩᱭᱩᱜ ᱠᱟᱱ ᱨᱮᱦᱚᱸ ᱛᱮᱦᱮᱧ ᱪᱮᱫᱟᱜ ᱵᱟᱝ ᱪᱟᱞᱟᱜ ᱠᱟᱱᱟ? ᱟᱹᱰᱤ ᱟᱹᱰᱤ ᱟᱭᱢᱟ ᱥᱚᱢᱚᱭ ᱨᱮ ᱤᱧ ᱛᱩᱞᱟᱹ ᱡᱚᱠᱷᱟ ᱨᱮ ᱯᱟᱲᱟᱣ ᱦᱩᱭᱩᱜᱼᱟ᱾ ᱟᱹᱰᱤ ᱦᱚᱲ ᱦᱚᱭᱛᱳ ᱩᱠᱩᱨᱮ ᱫᱟᱱᱟᱝ ᱨᱮ ᱵᱟᱝᱠᱷᱟᱱ ᱦᱚᱲ ᱴᱷᱮᱱ ᱞᱟᱹᱭ ᱟᱯᱮ ᱡᱮ ᱟᱢᱟᱜ ᱯᱩᱛᱷᱤ ᱫᱚ ᱪᱮᱫᱟᱜ ᱚᱞᱪᱤᱠᱤ ᱛᱮ ᱵᱟᱝ ᱪᱷᱟᱯᱟᱜ ᱠᱟᱱᱟ? ᱱᱚᱣᱟ ᱫᱚ ᱟᱹᱰᱤ ᱥᱟᱹᱨᱤ ᱠᱟᱛᱷᱟ᱾ ᱤᱧ ᱞᱟᱹᱭ ᱟᱨ ᱵᱟᱹᱧ ᱞᱟᱹᱭ, ᱥᱟᱢᱟᱝ ᱨᱮᱯᱮ ᱞᱟᱹᱭ ᱟᱨ ᱵᱟᱝ ᱞᱟᱹᱭ, ᱤᱧ ᱵᱩᱡᱤᱧ, ᱟᱞᱮ ᱞᱮ ᱵᱟᱲᱟᱭᱟ᱾ ᱠᱟᱛᱷᱟ ᱫᱚ ᱦᱩᱭᱩᱜ ᱠᱟᱱᱟ, ᱤᱧᱤᱧ ᱚᱞᱟ ᱟᱯᱮ ᱵᱟᱲᱟᱭ ᱦᱚᱪᱚ ᱞᱟᱹᱜᱤᱫ, ᱟᱯᱮ ᱯᱟᱲᱦᱟᱣ ᱦᱚᱪᱚ ᱞᱟᱹᱜᱤᱫ᱾ ᱤᱧᱟᱹᱜ ᱡᱟᱦᱟᱸ ᱛᱤᱱᱟᱹᱜ ᱯᱩᱛᱷᱤ ᱢᱮᱱᱟᱜᱼᱟ, 12-14 ᱴᱤ, ᱡᱟᱦᱟᱸ ᱛᱤᱱᱟᱹᱜ ᱠᱚ ᱪᱷᱟᱯᱟᱣ ᱠᱟᱫᱟ, ᱤᱧ ᱞᱮᱠᱟᱱ ᱟᱨ ᱫᱚᱥᱟᱨ ᱚᱱᱚᱞᱤᱭᱟᱹ ᱢᱮᱱᱟᱜ ᱠᱚᱣᱟ ᱥᱮ ᱵᱟᱝ, ᱵᱟᱹᱧ ᱵᱟᱲᱟᱭᱟ᱾ ᱤᱧᱟᱹᱜ ᱯᱨᱚᱛᱛᱮᱠᱴᱤ ᱯᱩᱛᱷᱤ ᱜᱮ ᱦᱚᱲ ᱠᱚ ᱪᱷᱟᱯᱟᱣ ᱟᱠᱟᱫ ᱛᱤᱧᱟ᱾ ᱯᱨᱚᱛᱛᱮᱠᱴᱤ ᱯᱩᱛᱷᱤ ᱜᱮ ᱦᱚᱲ ᱠᱚ ᱪᱷᱟᱯᱟᱣ ᱟᱠᱟᱫ ᱛᱤᱧᱟ᱾ ᱤᱧ ᱱᱤᱛ ᱦᱚᱸᱧ ᱞᱟᱹᱭᱟ, ᱡᱟᱦᱟᱸᱭ ᱡᱩᱫᱤ ᱚᱞᱪᱤᱠᱤ ᱟᱠᱷᱚᱨ ᱛᱮ ᱪᱷᱟᱯᱟ ᱞᱟᱹᱜᱤᱫᱚᱜᱼᱟᱭ, ᱤᱧᱟᱹᱜ ᱮᱠᱫᱚᱢ ᱡᱷᱤᱡ ᱜᱮ᱾ ᱤᱧᱟᱹᱜ ᱚᱞ ᱨᱳᱢᱟᱱ ᱛᱮ ᱪᱷᱟᱯᱟ, ᱫᱮᱵᱽᱱᱟᱜᱽᱨᱤ ᱛᱮ ᱪᱷᱟᱯᱟ, ᱚᱞᱪᱤᱠᱤ ᱛᱮᱦᱚᱸ ᱪᱷᱟᱯᱟᱣ ᱟᱠᱟᱱᱟ᱾ ᱟᱫᱚ ᱵᱳᱭ ᱠᱟᱛᱮ ᱡᱩᱫᱤ ᱡᱟᱦᱟᱸᱭ ᱠᱚ ᱪᱷᱟᱯᱟ ᱞᱟᱹᱜᱤᱫ ᱛᱚ ᱤᱧᱟᱹᱜ ᱟᱯᱚᱛᱛᱤ ᱵᱟᱹᱱᱩᱜᱼᱟ, ᱱᱚᱣᱟ ᱢᱤᱥᱚᱱ ᱨᱮ ᱪᱟᱞᱟᱣ ᱯᱮ᱾ ᱵᱤᱵᱷᱤᱱᱱᱚ ᱡᱟᱭᱜᱟ ᱨᱮ ᱡᱮᱢᱚᱱ ᱚᱱᱟ ᱥᱟᱸᱜᱷᱟᱨᱤᱭᱟᱹ ᱪᱟᱞᱟᱜ ᱠᱟᱱ ᱛᱤᱧᱟ, ᱚᱱᱟ ᱚᱞᱪᱤᱠᱤ ᱛᱮ ᱛᱚ ᱤᱭᱟᱹ ᱯᱮ, ᱡᱟᱦᱟᱱ ᱟᱯᱚᱛᱛᱤ ᱵᱟᱹᱱᱩᱜᱼᱟ᱾ ᱢᱮᱱᱠᱷᱟᱱ ᱪᱮᱫᱟᱜ ᱵᱟᱝ ᱦᱩᱭᱩᱜ ᱠᱟᱱᱟ? ᱱᱚᱣᱟ ᱦᱚᱸ ᱟᱵᱚ ᱛᱩᱞᱟᱹᱡᱚᱠᱷᱟ ᱛᱟᱞᱟᱛᱮ ᱟᱵᱚᱣᱟᱜ ᱞᱟᱦᱟᱭ ᱦᱩᱭᱩᱜᱼᱟ᱾ ᱤᱧ ᱱᱚᱣᱟ ᱟᱥᱤᱧ ᱫᱚᱦᱚᱭᱟ, ᱡᱮᱦᱮᱛᱩ ᱱᱮᱥ ᱫᱚ ᱢᱟᱱᱮ ᱚᱞᱪᱤᱠᱤ ᱢᱤᱥᱚᱱ ᱠᱟᱱᱟ᱾ ᱟᱫᱚ ᱰᱷᱮᱨ ᱫᱚ ᱵᱟᱹᱧ ᱟᱥᱠᱮᱛ ᱦᱚᱪᱚ ᱠᱟᱱᱟ, ᱤᱧ ᱦᱚᱧ ᱞᱟᱜᱟᱣ ᱠᱟᱱᱟ᱾ ᱢᱟ ᱮᱱᱠᱷᱟᱱ ᱥᱟᱱᱟᱢ ᱠᱚ ᱫᱤᱥ ᱦᱩᱫᱤᱥ ᱯᱮ, ᱤᱧᱟᱹᱜ ᱠᱟᱛᱷᱟ ᱛᱩᱞᱟᱹ ᱡᱚᱠᱷᱟᱭ ᱯᱮ, ᱟᱨ ᱚᱱᱟ ᱛᱟᱞᱟᱛᱮ ᱟᱵᱚᱣᱟᱜ ᱛᱟᱭᱚᱢ ᱫᱟᱨᱟᱢ ᱠᱟᱹᱢᱤ ᱦᱚᱨᱟ ᱵᱚᱱ ᱥᱟᱵᱟ, ᱱᱚᱣᱟ ᱟᱸᱥ ᱟᱨ ᱟᱨᱫᱟᱥ ᱫᱚᱦᱚ ᱠᱟᱛᱮ ᱥᱟᱱᱟᱢ ᱠᱚ ᱟᱨ ᱢᱤᱫ ᱫᱷᱟᱣ ᱡᱚᱦᱟᱨ ᱫᱩᱞᱟᱹᱲ ᱵᱟᱲᱟᱭ ᱠᱟᱛᱮ ᱤᱧ ᱢᱩᱪᱟᱹᱫ ᱠᱮᱫᱟ᱾ ᱢᱟ ᱮᱱᱠᱷᱟᱱ ᱫᱚ ᱥᱟᱱᱟᱢ ᱠᱚᱜᱮ ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ ᱥᱮ ᱠᱷᱮᱨᱣᱟᱞ ᱵᱟᱹᱭᱥᱤᱣᱟᱜ ᱢᱟᱹᱱᱟᱱ ᱫᱟᱢᱟᱱ ᱫᱟᱢᱟᱱ ᱠᱟᱛᱷᱟ ᱠᱚᱯᱮ ᱟᱸᱡᱚᱢ ᱠᱮᱫᱟ, ᱟᱸᱜᱚᱪ ᱠᱮᱫᱟ᱾ ᱢᱟ ᱮᱱᱠᱷᱟᱱ ᱥᱟᱱᱟᱢ ᱠᱚ ᱞᱩᱛᱩᱨ ᱨᱮᱵᱮᱫ ᱠᱟᱛᱮ ᱫᱚᱦᱚᱭ ᱛᱟᱵᱚᱱ ᱯᱮ ᱟᱨ ᱚᱱᱠᱟ ᱜᱮ ᱠᱟᱹᱢᱤ ᱞᱟᱹᱜᱤᱫ ᱛᱟᱵᱚᱱ ᱯᱮ᱾ ᱡᱩᱫᱤᱭᱳ ᱟᱵᱚ ᱛᱟᱞᱟᱨᱮ ᱢᱤᱥ ᱠᱚᱞ